ᱟᱠᱟᱥᱵᱟᱱᱤ ᱠᱳᱞᱠᱟᱛᱟ, 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱮᱦᱚᱵ ᱮᱱᱟ ᱥᱤᱸᱜᱟᱹᱲ ᱵᱮᱲᱟ ᱨᱮᱭᱟᱜ ᱥᱟᱱᱛᱟᱲᱤ ᱟᱠᱷᱲᱟ᱾ ᱥᱤᱸᱜᱟᱹᱲ ᱵᱮᱲᱟ ᱨᱮᱭᱟᱜ ᱥᱟᱱᱛᱟᱲᱤ ᱟᱠᱷᱲᱟ ᱫᱚ ᱮᱛᱚᱦᱚᱵ ᱦᱩᱭᱩᱜ ᱠᱟᱱᱟ ᱥᱭᱟᱢᱪᱚᱨᱚᱱ ᱢᱟᱱᱰᱤ ᱟᱨ ᱥᱟᱶᱛᱮᱱ ᱠᱚᱣᱟᱜ ᱪᱷᱟᱹᱴᱭᱟᱹᱨ ᱫᱚᱝ ᱥᱮᱨᱮᱧ ᱟᱛᱮᱫ᱾ ᱥᱮᱨᱮᱧ ᱨᱮᱫᱚ ᱢᱮᱱᱟᱜ ᱠᱤᱱᱟ ᱥᱳᱵᱷᱟ ᱵᱟᱥᱠᱮ ᱟᱨ ᱜᱤᱛᱟ ᱢᱟᱱᱰᱤ᱾ ᱚᱠᱚᱭᱟᱜ ᱜᱮᱞᱮ ᱥᱤᱨᱚᱢ ᱜᱮᱞᱮ, ᱥᱤᱨᱚᱢ ᱜᱮᱞᱮ ᱦᱚ ᱥᱟᱛᱮ ᱥᱟᱹᱲᱤᱢ ᱨᱮ, ᱥᱤᱨᱚᱢ ᱜᱮᱞᱮ ᱦᱚ ᱥᱟᱛᱮ ᱥᱟᱹᱲᱤᱢ ᱨᱮ᱾ ᱱᱚᱣᱟ ᱢᱟᱢᱞᱟ ᱨᱮᱱᱟᱜ ᱥᱩᱱᱟᱹᱱᱤ ᱦᱩᱭᱩᱜᱚᱜᱼᱟ᱾ ᱩᱛᱛᱚᱨ ᱵᱚᱝᱜᱚ ᱨᱮᱭᱟᱜ ᱯᱩᱱᱭᱟ ᱡᱮᱞᱟ ᱨᱮ ᱵᱷᱳᱴᱟᱨ ᱞᱤᱥᱴ ᱨᱮ ᱵᱤᱥᱮᱥ ᱱᱤᱵᱤᱲ ᱥᱚᱝᱥᱳᱫᱷᱚᱱ, SIR ᱟᱜ ᱠᱟᱹᱢᱤ ᱛᱩᱱᱩᱠᱷᱤᱭᱟᱹ ᱠᱟᱛᱮᱫ ᱮ ᱧᱮᱞᱮᱫ ᱠᱟᱱᱟ ᱵᱟᱪᱷᱚᱱ ᱠᱚᱢᱤᱥᱚᱱᱟᱨ ᱟᱜ ᱢᱤᱫᱴᱟᱝ ᱫᱚᱞ᱾ ᱥᱤᱱᱤᱭᱟᱨ ᱰᱮᱯᱩᱴᱤ ᱤᱞᱮᱠᱥᱚᱱ ᱠᱚᱢᱤᱥᱚᱱᱟᱨ ᱜᱮᱱᱮᱥ ᱵᱷᱟᱨᱚᱛᱤ ᱟᱹᱭᱩᱨ ᱛᱮ ᱚᱱᱟ ᱫᱚᱞ ᱫᱚ ᱦᱚᱞᱟᱱᱚᱜ ᱟᱞᱤᱯᱩᱨᱫᱩᱣᱟᱨ ᱟᱨ ᱠᱳᱪᱵᱤᱦᱟᱨ ᱨᱮ ᱚᱯᱷᱤᱥᱟᱨ ᱠᱚ ᱥᱟᱶᱛᱮ ᱜᱟᱞᱢᱟᱨᱟᱣ ᱟᱨ ᱯᱷᱤᱞᱰ ᱵᱷᱤᱡᱤᱴ ᱛᱟᱭᱚᱢ ᱛᱮᱦᱮᱧ ᱡᱚᱞᱯᱟᱭᱜᱩᱲᱤ ᱨᱮ ᱡᱮᱞᱟ ᱯᱚᱨᱤᱥᱚᱫ ᱚᱰᱤᱴᱳᱨᱤᱭᱟᱢ ᱨᱮ ᱱᱚᱣᱟ ᱯᱨᱚᱠᱨᱤᱭᱟ ᱥᱟᱶᱛᱮ ᱡᱚᱯᱚᱲ ᱚᱯᱷᱤᱥᱟᱨ ᱠᱚ ᱟᱛᱮᱫ ᱮ ᱜᱟᱞᱢᱟᱨᱟᱣ ᱠᱟᱱᱟ᱾ ᱫᱩᱯᱲᱩᱵ ᱛᱟᱭᱱᱚᱢ ᱥᱤᱞᱤᱜᱩᱲᱤ ᱛᱮ ᱥᱮᱱᱚᱜ ᱠᱟᱛᱷᱟ᱾ ᱥᱤᱞᱤᱜᱩᱲᱤ ᱥᱟᱨᱠᱤᱴ ᱦᱟᱣᱩᱥ ᱨᱮ ᱫᱟᱨᱡᱤᱞᱤᱝ ᱡᱮᱞᱟ ᱨᱮᱱ ᱡᱚᱯᱚᱲ ᱚᱯᱷᱤᱥᱟᱨ ᱠᱚ ᱥᱟᱶᱛᱮ ᱫᱩᱲᱩᱵ ᱧᱟᱯᱟᱢ ᱨᱮᱱᱟᱜ ᱠᱟᱛᱷᱟ ᱛᱟᱭ᱾ ᱯᱟᱨᱚᱢᱮᱱ 2016 ᱥᱟᱞᱮ ᱨᱮᱭᱟᱜ SSC ᱨᱮᱱᱟᱜ ᱪᱟᱹᱠᱨᱤ ᱵᱟᱹᱛᱤᱞ ᱢᱟᱢᱞᱟ ᱨᱮ ᱡᱳᱜᱽᱜᱚ ᱢᱟᱪᱮᱛ ᱢᱟᱪᱮᱛᱟᱹᱱᱤ ᱠᱚᱣᱟᱜ ᱵᱟᱹᱲᱛᱤ ᱥᱮ ᱚᱛᱤᱨᱤᱠᱛᱚ 10 ᱱᱟᱢᱵᱟᱨ ᱮᱢᱚᱜ ᱨᱮᱱᱟᱜ ᱱᱳᱴᱤᱥ ᱪᱮᱞᱮᱧᱡᱽ ᱠᱟᱛᱮ ᱫᱟᱭᱮᱨ ᱟᱠᱟᱱ ᱢᱟᱢᱞᱟ ᱨᱮ ᱠᱳᱞᱠᱟᱛᱟ ᱦᱟᱭᱠᱳᱨᱴ ᱫᱚ ᱥᱠᱩᱞ ᱥᱟᱨᱵᱷᱤᱥ ᱠᱚᱢᱤᱥᱚᱱ ᱡᱳᱜᱽᱜᱚ ᱟᱨ ᱚᱡᱳᱜᱽᱜᱚ ᱠᱚᱣᱟᱜ ᱞᱤᱥᱴ ᱟᱫᱟᱞᱚᱛ ᱨᱮ ᱥᱟᱢᱟᱝ ᱮ ᱦᱩᱠᱩᱢ ᱟᱠᱟᱣᱟᱫᱮᱭᱟ᱾ ᱫᱟᱨᱟᱠᱟᱱ 12 ᱢᱟᱹᱦᱤᱛ ᱢᱟᱢᱞᱟ ᱛᱮᱱ ᱠᱚ ᱟᱠᱚᱣᱟᱜ ᱵᱚᱠᱛᱚᱵᱵᱚ ᱦᱚᱞᱚᱯᱷᱱᱟᱢᱟ ᱛᱟᱞᱟᱛᱮ ᱡᱚᱢᱟ ᱮᱢᱚᱜ ᱢᱮᱱ ᱟᱠᱟᱱᱟ᱾ ᱩᱱ ᱦᱤᱞᱳᱜ ᱜᱮ ᱢᱟᱢᱞᱟ ᱨᱮᱱᱟᱜ ᱛᱟᱭᱚᱢ ᱫᱟᱨᱟᱢ ᱥᱩᱱᱟᱹᱱᱤ ᱦᱩᱭᱩᱜᱚᱜᱼᱟ᱾ ᱜᱤᱫᱽᱨᱟᱹ ᱠᱚ ᱢᱩᱫᱽᱨᱮ ᱚᱯᱩᱥᱴᱤ ᱟᱨ ᱥᱩᱥᱚᱢᱚ ᱡᱚᱢᱟᱜ ᱨᱮᱱᱟᱜ ᱜᱷᱟᱹᱴᱛᱤ ᱢᱮᱴᱟᱣ ᱠᱟᱜ ᱨᱮ ᱞᱟᱹᱜᱤᱫ ᱛᱮ ᱯᱚᱱᱚᱛ ᱥᱚᱨᱠᱟᱨ ᱫᱚ ᱯᱷᱳᱨᱴᱤᱯᱷᱟᱭᱤᱰ ᱨᱟᱭᱤᱥ ᱯᱨᱚᱠᱚᱞᱯᱚᱭ ᱮᱦᱚᱵ ᱟᱠᱟᱫᱟ᱾ ᱚᱱᱟ ᱟᱣᱛᱟ ᱨᱮ ᱜᱚᱱᱚᱵᱚᱱᱴᱚᱱ ᱵᱮᱵᱚᱥᱛᱷᱟ ᱥᱮ PDS ᱛᱟᱞᱟᱛᱮ ᱵᱤᱥᱮᱥ ᱯᱩᱥᱴᱤ ᱜᱩᱱᱟᱜ ᱪᱟᱣᱞᱮ ᱵᱤᱞᱤ ᱥᱮ ᱵᱤᱛᱚᱨᱚᱱ ᱠᱚᱨᱟᱣᱚᱜᱼᱟ᱾ ᱪᱟᱣᱞᱮ ᱨᱮ ᱟᱭᱨᱚᱱ, ᱯᱷᱚᱞᱤᱠ ᱮᱥᱤᱰ ᱟᱨ ᱵᱷᱤᱴᱟᱢᱤᱱ B12 ᱢᱮᱥᱟ ᱠᱟᱛᱮ ᱚᱱᱟ ᱪᱟᱣᱞᱮ ᱛᱮᱭᱟᱨᱚᱜ ᱦᱩᱭᱩᱜ ᱠᱟᱱᱟ ᱢᱮᱱᱛᱮ ᱵᱟᱰᱟᱭ ᱟᱠᱟᱱᱟ᱾ ᱵᱤᱦᱟᱨ ᱵᱤᱫᱷᱟᱱ ᱥᱚᱵᱷᱟ ᱵᱟᱪᱷᱱᱟᱣ ᱨᱮᱱᱟᱜ ᱫᱚᱥᱟᱨ ᱠᱷᱮᱯ ᱨᱮᱭᱟᱜ ᱵᱷᱳᱴ ᱟᱛᱟᱝ ᱞᱟᱹᱜᱤᱫ ᱛᱮ ᱯᱨᱚᱪᱟᱨ ᱩᱯᱟᱪᱷᱟᱱ ᱟᱹᱰᱤ ᱠᱟᱡᱟᱠ ᱛᱮ ᱪᱟᱞᱟᱜ ᱠᱟᱱᱟ᱾ NDA ᱟᱨ ᱢᱚᱦᱟᱡᱳᱴ ᱨᱮᱱ ᱧᱩᱢᱟᱱ ᱥᱮ ᱛᱟᱨᱚᱠᱟ ᱞᱤᱰᱟᱨ ᱠᱚ ᱵᱷᱳᱴᱟᱨ ᱠᱚᱣᱟᱜ ᱢᱚᱱᱮ ᱧᱟᱢ ᱞᱟᱹᱜᱤᱫ ᱛᱮ ᱢᱤᱴᱤᱝ ᱢᱤᱪᱷᱤᱞ ᱡᱚᱢᱮᱞᱟᱭ ᱠᱚ ᱠᱚᱨᱟᱣᱮᱫ ᱠᱟᱱᱟ᱾ ᱥᱤᱢᱟᱪᱚᱞ, ᱢᱚᱜᱚᱫ, ᱥᱟᱦᱟᱵᱟᱫ ᱟᱨ ᱪᱚᱢᱯᱟᱨᱚᱱ ᱮᱞᱟᱠᱟ ᱨᱮ ᱞᱤᱰᱟᱨ ᱠᱟᱹᱢᱤᱭᱟᱹ ᱠᱚ ᱯᱨᱚᱪᱟᱨᱮᱫ ᱠᱟᱱᱟ᱾ ᱱᱚᱣᱟ ᱠᱷᱮᱯ ᱨᱮᱫᱚ 20 ᱜᱚᱴᱟᱝ ᱡᱮᱞᱟ ᱨᱮᱭᱟᱜ 122 ᱜᱚᱴᱟᱝ ᱟᱥᱚᱱ ᱨᱮ ᱵᱟᱠᱷᱨᱟ ᱛᱮ ᱫᱟᱨᱟᱠᱟᱱ 11 ᱢᱟᱹᱦᱤᱛ ᱵᱷᱳᱴ ᱟᱛᱟᱝᱚᱜᱼᱟ᱾ ᱠᱳᱞᱠᱟᱛᱟ ᱨᱮᱭᱟᱜ ᱨᱟᱡᱟᱨᱦᱟᱴ ᱨᱮ ᱠᱷᱟᱨᱣᱟ ᱠᱷᱟᱞ ᱮᱞᱟᱠᱟ ᱨᱮ ᱮᱱᱟᱝ ᱥᱮᱛᱟᱜ ᱥᱮᱫ ᱛᱮ ᱢᱤᱫᱴᱟᱝ ᱵᱟᱥ ᱜᱟᱹᱰᱤ ᱵᱨᱮᱠ ᱵᱟᱝ ᱥᱟᱢᱵᱲᱟᱣ ᱛᱮ ᱩᱞᱴᱟᱹᱣ ᱮᱱ ᱠᱷᱟᱱ ᱚᱱᱛᱚᱛᱚ 30 ᱡᱚᱱᱟ ᱡᱟᱛᱨᱤ ᱠᱚ ᱡᱚᱠᱷᱚᱢ ᱠᱟᱱᱟ᱾ ᱩᱱᱠᱩ ᱫᱚ ᱥᱩᱨ ᱠᱚᱨᱮᱱᱟᱜ ᱦᱟᱥᱯᱟᱛᱟᱞ ᱨᱮᱠᱚ ᱵᱷᱩᱨᱛᱤ ᱟᱠᱟᱫ ᱠᱚᱣᱟ᱾ ᱵᱟᱥ ᱜᱟᱹᱰᱤ ᱫᱚ ᱵᱮᱲᱟᱪᱟᱯᱟ ᱠᱷᱚᱱ ᱠᱚᱨᱩᱱᱟᱢᱚᱭᱤ ᱥᱮᱱ ᱥᱮᱱᱚᱜ ᱠᱟᱱ ᱛᱟᱦᱮᱸᱫ ᱢᱮᱱᱛᱮ ᱵᱟᱰᱟᱭ ᱟᱠᱟᱱᱟ᱾ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱱᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱫᱚ ᱟᱸᱡᱚᱢ ᱛᱟᱵᱚᱱ ᱯᱮ ᱠᱮᱱᱥᱟᱨ ᱵᱟᱵᱚᱫ ᱛᱮ ᱰᱟᱠᱛᱟᱨ ᱯᱟᱨᱩᱞ ᱴᱩᱰᱩ ᱥᱟᱶ ᱠᱩᱯᱩᱞᱤ ᱨᱚᱯᱚᱲ᱾ ᱠᱩᱠᱞᱤ ᱨᱮᱫᱚ ᱟᱞᱞᱟᱫᱮ ᱢᱩᱨᱢᱩ᱾ ᱞᱟᱹᱭ ᱟᱠᱚ ᱵᱟᱝᱢᱟ ᱦᱚᱲᱢᱚ ᱛᱟᱦᱮᱸ ᱞᱮᱱᱠᱷᱟᱱ ᱦᱚᱲᱢᱚ ᱨᱮ ᱨᱳᱜᱽ ᱟᱡᱟᱨ ᱠᱚᱦᱚᱸ ᱦᱩᱭᱩᱜᱼᱟ᱾ ᱚᱱᱟ ᱨᱳᱜᱽ ᱟᱡᱟᱨ ᱠᱚ ᱵᱟᱵᱚᱫ ᱛᱮ ᱠᱟᱹᱴᱤᱡ ᱵᱟᱰᱟᱭ ᱛᱟᱦᱮᱸ ᱞᱮᱱᱠᱷᱟᱱ ᱥᱚᱱᱛᱚᱨ ᱵᱚᱱ ᱛᱟᱦᱮᱱᱟ ᱚᱱᱟ ᱠᱚ ᱨᱳᱜᱽ ᱟᱡᱟᱨ ᱠᱷᱚᱱᱟᱜ᱾ ᱛᱚ ᱱᱚᱝᱠᱟ ᱜᱮ ᱢᱤᱫᱴᱟᱝ ᱢᱟᱨᱟᱝ ᱨᱳᱜᱽ ᱟᱡᱟᱨ ᱠᱟᱱᱟ, ᱡᱟᱦᱟᱸ ᱫᱚ ᱠᱟᱹᱴᱤᱡ ᱵᱚᱛᱚᱨᱟᱱᱟᱜ ᱜᱮ᱾ ᱱᱚᱣᱟ ᱟᱡᱟᱨ ᱫᱚ ᱦᱩᱭᱩᱜ ᱠᱟᱱᱟ ᱠᱮᱱᱥᱟᱨ᱾ ᱟᱨ ᱱᱚᱣᱟ ᱠᱮᱱᱥᱟᱨ ᱟᱡᱟᱨ ᱵᱟᱵᱚᱫ ᱛᱮ ᱵᱟᱰᱟᱭ ᱞᱟᱹᱜᱤᱫ ᱟᱠᱟᱥᱵᱟᱱᱤ ᱥᱟᱱᱛᱟᱲᱤ ᱟᱠᱷᱲᱟ ᱨᱮ ᱱᱮᱣᱛᱟ ᱦᱩᱭ ᱟᱠᱟᱱᱟ ᱢᱟᱱᱚᱛᱤᱭᱟᱹ ᱰᱟᱠᱛᱟᱨ ᱯᱟᱨᱩᱞ ᱴᱩᱰᱩ᱾ ᱰᱟᱠᱛᱟᱨ ᱯᱟᱨᱩᱞ ᱴᱩᱰᱩ, ᱢᱟ ᱥᱟᱱᱛᱟᱲᱤ ᱟᱠᱷᱲᱟ ᱯᱟᱦᱴᱟ ᱥᱮᱫ ᱠᱷᱚᱱ ᱡᱚᱦᱟᱨ᱾ ᱡᱚᱦᱟᱨ᱾ ᱢᱟᱱᱚᱛᱤᱭᱟᱹ ᱰᱚᱠᱴᱚᱨ ᱯᱟᱨᱩᱞ ᱴᱩᱰᱩ ᱫᱚ ᱪᱤᱛᱛᱚᱨᱚᱧᱡᱚᱱ ᱱᱮᱥᱚᱱᱟᱞ ᱠᱮᱱᱥᱟᱨ ᱦᱚᱥᱯᱤᱴᱟᱞ ᱠᱳᱞᱠᱟᱛᱟ ᱨᱮ CMO radiology ᱞᱮᱠᱟᱛᱮ ᱡᱤᱨᱟᱹᱣ ᱮ ᱦᱟᱛᱟᱣ ᱟᱠᱟᱫᱟᱭ ᱟᱨ ᱱᱤᱛᱚᱜ ᱫᱚ ᱠᱚᱥᱛᱩᱨᱤ ᱫᱟᱥ ᱢᱮᱢᱳᱨᱤᱭᱟᱞ ᱥᱩᱯᱟᱨ ᱥᱯᱮᱥᱟᱞᱤᱴᱤ ᱦᱚᱥᱯᱤᱴᱟᱞ ᱨᱮ ᱥᱳᱱᱳᱞᱚᱡᱤᱥᱴ ᱞᱮᱠᱟᱛᱮ ᱢᱮᱱᱟᱭᱟ᱾ ᱢᱟᱱᱚᱛᱤᱭᱟᱹ ᱰᱚᱠᱴᱚᱨ, ᱠᱮᱱᱥᱟᱨ ᱟᱡᱟᱨ ᱫᱚ ᱪᱮᱫ ᱠᱟᱱᱟ ᱟᱨ ᱛᱤᱱᱟᱹᱜ ᱵᱚᱛᱚᱨᱟᱱᱟᱜ ᱠᱟᱱᱟ? ᱠᱮᱱᱥᱟᱨ ᱟᱡᱟᱨ ᱫᱚ ᱧᱮᱞ ᱞᱮᱠᱷᱟᱱ ᱵᱚᱛᱚᱨᱟᱱᱟᱜ ᱠᱟᱱᱟ ᱟᱨ ᱵᱟᱝ ᱵᱚᱛᱚᱨᱟᱱᱟᱜ ᱠᱟᱱᱟ᱾ ᱢᱟᱱᱮ ᱟᱨᱠᱤ ᱞᱟᱦᱟᱛᱮ ᱡᱩᱫᱤ ᱥᱟᱵ ᱞᱮᱱᱠᱷᱟᱱ ᱱᱚᱣᱟ ᱨᱳᱜᱽ ᱟᱨ ᱡᱩᱫᱤ ᱵᱚᱱ ᱴᱮᱠᱟᱣ ᱫᱟᱲᱮᱭᱟᱜᱼᱟ, ᱛᱟᱦᱞᱮ ᱱᱚᱣᱟ ᱨᱳᱜᱽ ᱫᱚ ᱟᱵᱚ ᱵᱷᱤᱛᱨᱤ ᱨᱮ ᱩᱱᱟᱹᱜ ᱫᱚ ᱵᱟᱝ ᱦᱩᱭᱩᱜᱼᱟ᱾ ᱢᱮᱱᱠᱷᱟᱱ ᱱᱮᱛᱟᱨ ᱡᱩᱜᱽ ᱨᱮ ᱱᱚᱝᱠᱟ ᱞᱟᱭᱤᱯᱷ ᱥᱴᱟᱭᱤᱞ ᱪᱮᱧᱡᱽ ᱟᱠᱟᱱᱟ ᱟᱵᱚᱣᱟᱜ ᱵᱷᱤᱛᱨᱤ ᱨᱮ, ᱱᱚᱣᱟ ᱨᱳᱜᱽ ᱫᱚ ᱵᱟᱲᱦᱟᱣ ᱛᱮᱜᱮ ᱪᱟᱞᱟᱜ ᱠᱟᱱᱟ᱾ ᱟᱫᱚ ᱱᱚᱝᱠᱟ ᱵᱟᱲᱦᱟᱣ ᱠᱟᱱᱟ ᱡᱮ ᱞᱟᱦᱟᱛᱮ ᱵᱟᱵᱚᱱ ᱵᱤᱰᱟᱹᱣ ᱞᱮᱠᱷᱟᱱ, ᱵᱟᱵᱚᱱ ᱥᱚᱪᱮᱛᱚᱱ ᱞᱮᱠᱷᱟᱱ ᱱᱚᱣᱟ ᱫᱚ ᱵᱟᱲᱦᱟᱣ ᱛᱮᱜᱮ ᱪᱟᱞᱟᱜᱼᱟ᱾ ᱟᱫᱚ ᱛᱟᱭᱚᱢ ᱫᱟᱨᱟᱢ ᱡᱚᱠᱷᱚᱱ ᱵᱚᱱ ᱵᱩᱡᱷᱟᱹᱣ ᱧᱟᱢᱟ ᱡᱮ ᱠᱮᱱᱥᱟᱨ ᱦᱩᱭ ᱠᱟᱱᱟ, ᱛᱚᱠᱷᱚᱱ ᱫᱚ ᱫᱮᱨᱤ ᱜᱚᱫᱚᱜᱼᱟ᱾ ᱟᱪᱪᱷᱟ, ᱛᱚ ᱠᱮᱱᱥᱟᱨ ᱟᱡᱟᱨ ᱫᱚ ᱪᱮᱫ ᱞᱮᱠᱟ ᱠᱟᱛᱮ ᱦᱩᱭᱩᱜ ᱠᱟᱱᱟ? ᱠᱮᱱᱥᱟᱨ ᱫᱚ ᱢᱤᱫᱴᱮᱱ ᱨᱳᱜᱽ ᱠᱟᱱᱟ, ᱟᱵᱚᱣᱟᱜ ᱦᱚᱲᱢᱚ ᱵᱷᱤᱛᱨᱤ ᱨᱮ ᱤᱢᱤᱭᱩᱱᱤᱴᱤ ᱥᱤᱥᱴᱮᱢ ᱢᱮᱱᱟᱜᱼᱟ, ᱱᱚᱣᱟ ᱨᱳᱜᱽ ᱯᱨᱚᱛᱤᱨᱳᱫᱷᱚᱠ ᱠᱷᱚᱢᱚᱛᱟ ᱢᱮᱱᱟᱜ ᱛᱟᱞᱮᱭᱟ᱾ ᱟᱫᱚ ᱟᱵᱚᱣᱟᱜ ᱦᱚᱲᱢᱚ ᱨᱮᱭᱟᱜ ᱤᱭᱩᱱᱤᱴ ᱫᱚ ᱥᱮᱞ ᱠᱟᱱᱟ᱾ ᱚᱱᱟ ᱥᱮᱞ ᱫᱚ ᱡᱟᱦᱟᱱᱟᱜ ᱦᱟᱨᱛᱟ ᱜᱮᱫ ᱞᱮᱱᱠᱷᱟᱱ ᱚᱸᱰᱮ ᱫᱚ ᱪᱮᱫ ᱦᱩᱭᱩᱜ ᱠᱟᱱᱟ? ᱱᱚᱥᱴᱚᱭᱮᱱᱟ ᱥᱮᱞ ᱫᱚ᱾ ᱟᱫᱚ ᱚᱱᱟ ᱥᱮᱞ ᱨᱮ ᱢᱤᱫᱴᱮᱱ ᱠᱷᱚᱱ ᱵᱟᱨᱭᱟ, ᱵᱟᱨᱭᱟ ᱠᱷᱚᱱ ᱯᱩᱱᱭᱟ, ᱯᱩᱱᱭᱟ ᱠᱷᱚᱱ ᱟᱨᱦᱚᱸ ᱪᱮᱛᱟᱱ ᱛᱮ ᱱᱚᱝᱠᱟᱛᱮ ᱚᱱᱟ ᱫᱚ ᱡᱩᱲᱟᱹᱜᱼᱟ ᱚᱱᱟ ᱦᱟᱨᱛᱟ᱾ ᱢᱮᱱᱠᱷᱟᱱ ᱠᱮᱱᱥᱟᱨ ᱥᱮᱞ ᱫᱚ ᱱᱚᱝᱠᱟ ᱦᱩᱭ ᱠᱟᱱᱟ ᱡᱮ ᱚᱱᱟ ᱫᱚ ᱢᱤᱫᱴᱮᱱ ᱠᱷᱚᱱ ᱟᱭᱢᱟ ᱜᱚᱫᱚᱜᱼᱟ᱾ ᱟᱫᱚ ᱚᱱᱟ ᱥᱮᱞ ᱡᱮ ᱚᱠᱟᱴᱟᱜ ᱦᱩᱭᱱᱟ, ᱢᱤᱫᱴᱮᱱ ᱟᱹᱰᱤ ᱩᱥᱟᱹᱨᱟ ᱵᱟᱲᱦᱟᱜᱼᱟ, ᱵᱟᱵᱚ ᱵᱩᱡᱷᱟᱹᱣ ᱫᱟᱲᱮᱭᱟᱜᱼᱟ, ᱱᱚᱝᱠᱟ ᱵᱟᱲᱦᱟᱜᱼᱟ ᱡᱮ ᱴᱤᱭᱩᱢᱟᱨ ᱞᱮᱠᱟ ᱵᱮᱱᱟᱜᱼᱟ ᱚᱱᱟ ᱫᱚ᱾ ᱟᱫᱚ ᱚᱱᱟᱛᱮ ᱡᱚᱛᱚ ᱠᱷᱚᱱ ᱥᱚᱛᱚᱨᱠᱚ ᱞᱮᱱᱠᱷᱟᱱ ᱱᱚᱣᱟ ᱫᱚ ᱵᱟᱝ ᱦᱩᱭ ᱫᱟᱲᱮᱭᱟᱜᱼᱟ᱾ ᱦᱚᱲᱢᱚ ᱨᱮᱱᱟᱜ ᱦᱤᱸᱥ ᱨᱮ ᱚᱠᱟ ᱚᱠᱟ ᱠᱚᱨᱮ ᱠᱮᱱᱥᱟᱨ ᱦᱩᱭ ᱫᱟᱲᱮᱭᱟᱜᱼᱟ? ᱛᱤᱱᱟᱹᱜ ᱯᱨᱚᱠᱟᱨ ᱨᱮᱱᱟᱜ ᱠᱮᱱᱥᱟᱨ ᱦᱩᱭ ᱫᱟᱲᱮᱭᱟᱜᱼᱟ? ᱠᱮᱱᱥᱟᱨ ᱢᱟ ᱡᱚᱛᱚ ᱡᱟᱭᱜᱟ ᱨᱮᱜᱮ, ᱦᱚᱲᱢᱚ ᱨᱮ ᱡᱟᱦᱟᱸ ᱨᱮᱜᱮ ᱦᱩᱭ ᱫᱟᱲᱮ ᱨᱮᱭᱟᱜ ᱠᱟᱛᱷᱟ ᱠᱟᱱᱟ᱾ ᱟᱫᱚ ᱵᱚᱦᱚᱜ ᱨᱮᱦᱚᱸ ᱠᱮᱱᱥᱟᱨ ᱦᱩᱭᱩᱜᱼᱟ, ᱵᱨᱮᱱ ᱠᱮᱱᱥᱟᱨ, ᱢᱚᱪᱟ ᱠᱚᱨᱮ ᱦᱚᱸ, ᱢᱮᱫᱦᱟ ᱠᱚᱨᱮ, ᱦᱟᱨᱛᱟᱨ ᱪᱮᱛᱟᱱ ᱨᱮ, ᱞᱟᱡ ᱨᱮ, ᱞᱟᱝᱥ ᱵᱟ ᱯᱷᱮᱯᱲᱟ, ᱚᱸᱰᱮ ᱦᱚᱸ ᱦᱩᱭᱩᱜᱼᱟ, ᱤᱭᱩᱴᱮᱨᱟᱥ, ᱛᱟᱨᱯᱚᱨᱮ ᱠᱤᱰᱱᱤ, ᱤᱭᱩᱨᱤᱱᱟᱨᱤ ᱵᱞᱟᱰᱟᱨ, ᱡᱟᱸᱜᱟ ᱠᱚᱨᱮ, ᱦᱟᱰᱰᱤ ᱠᱚᱨᱮ, ᱡᱚᱛᱚ ᱡᱟᱭᱜᱟ ᱨᱮᱜᱮ ᱦᱩᱭ ᱫᱟᱲᱮᱭᱟᱜᱼᱟ ᱱᱚᱣᱟ ᱠᱮᱱᱥᱟᱨ ᱫᱚ᱾ ᱚᱠᱟ ᱡᱟᱭᱜᱟ ᱨᱮᱜᱮ ᱱᱚᱝᱠᱟ ᱦᱩᱭᱩᱜᱼᱟ, ᱟᱫᱚ ᱥᱚᱸᱜᱮ ᱥᱚᱸᱜᱮ ᱚᱱᱟ ᱫᱚ ᱪᱤᱱᱦᱟᱹᱣ ᱫᱟᱲᱮ ᱦᱩᱭᱩᱜᱼᱟ ᱡᱮ ᱱᱚᱣᱟ ᱫᱚ ᱠᱮᱱᱥᱟᱨ ᱠᱟᱱᱟ ᱢᱮᱱᱛᱮ᱾ ᱟᱪᱪᱷᱟ᱾ ᱢᱟᱭᱟᱢ ᱨᱮᱦᱚᱸ ᱦᱩᱭ ᱫᱟᱲᱮᱭᱟᱜᱼᱟ᱾ ᱛᱚ ᱚᱠᱟ ᱚᱠᱟ ᱠᱮᱱᱥᱟᱨ ᱠᱚ ᱠᱚᱲᱟ ᱦᱚᱯᱚᱱ ᱢᱩᱫᱽᱨᱮ ᱵᱮᱥᱤ ᱧᱮᱞᱚᱜᱚᱜᱼᱟ ᱥᱮ ᱠᱩᱲᱤ ᱦᱚᱯᱚᱱ ᱢᱩᱫᱽᱨᱮ ᱵᱮᱥᱤ ᱧᱮᱞᱚᱜᱚᱜᱼᱟ? ᱠᱚᱲᱟ ᱦᱚᱯᱚᱱ ᱠᱚᱣᱟᱜ ᱫᱚ ᱡᱟᱹᱥᱛᱤ ᱫᱚ ᱢᱚᱪᱟ ᱨᱮᱭᱟᱜ ᱠᱮᱱᱥᱟᱨ ᱦᱩᱭᱩᱜᱼᱟ, ᱠᱟᱨᱚᱱ ᱩᱱᱠᱩ ᱫᱚ ᱡᱟᱹᱥᱛᱤ ᱠᱚ ᱛᱟᱢᱵᱟᱠᱩ ᱠᱚ ᱦᱟᱛᱟᱣᱟ ᱟᱨ ᱥᱢᱳᱠᱤᱝ ᱫᱟᱠᱚ, ᱚᱱᱟ ᱠᱚ ᱞᱟᱜᱟᱭ ᱛᱮ ᱩᱱᱠᱩᱣᱟᱜ ᱡᱟᱹᱥᱛᱤ ᱚᱱᱟ ᱫᱚ ᱦᱩᱭᱩᱜ ᱛᱟᱠᱚᱣᱟ᱾ ᱟᱨ ᱠᱩᱲᱤ ᱦᱚᱯᱚᱱᱟᱜ ᱫᱚ ᱵᱨᱮᱥᱴ ᱠᱮᱱᱥᱟᱨ ᱟᱨ ᱤᱭᱩᱴᱮᱨᱟᱥ ᱠᱮᱱᱥᱟᱨ, ᱠᱩᱠᱤ ᱨᱮᱭᱟᱜ ᱠᱮᱱᱥᱟᱨ, ᱚᱱᱟ ᱫᱚ ᱡᱟᱹᱥᱛᱤ ᱦᱩᱭᱩᱜ ᱛᱟᱠᱚᱣᱟ᱾ ᱦᱚᱸᱜᱼᱚᱭ ᱢᱮ ᱢᱚᱪᱟ ᱨᱮᱱᱟᱜ ᱠᱮᱱᱥᱟᱨ ᱮᱢ ᱞᱟᱹᱭ ᱠᱮᱫᱟ, ᱱᱚᱣᱟ ᱫᱚ ᱪᱮᱫ ᱞᱮᱠᱟᱛᱮ ᱪᱤᱱᱦᱟᱹ ᱠᱚ ᱧᱮᱞ ᱧᱟᱢ ᱞᱮᱱᱠᱷᱟᱱ ᱡᱮ ᱱᱚᱣᱟ ᱠᱮᱱᱥᱟᱨ ᱥᱮᱫ ᱪᱟᱞᱟᱜ ᱠᱟᱱᱟ? ᱱᱚᱣᱟ ᱫᱚ ᱢᱚᱪᱟ ᱨᱮᱭᱟᱜ ᱠᱮᱱᱥᱟᱨ ᱫᱚ ᱱᱚᱝᱠᱟ ᱦᱩᱭ ᱠᱟᱱᱟ, ᱡᱚᱠᱷᱚᱱ ᱡᱟᱦᱟᱱᱟᱜ ᱚᱥᱩᱵᱤᱫᱷᱟ ᱦᱩᱭ ᱠᱷᱟᱱ, ᱚᱱᱟ ᱰᱟᱴᱟ ᱵᱷᱤᱛᱨᱤ ᱨᱮ ᱦᱟᱹᱥᱩ, ᱟᱹᱰᱤ ᱫᱤᱱ ᱠᱷᱚᱱ ᱦᱟᱹᱥᱩ, ᱢᱟᱱᱮ ᱢᱚᱪᱟ ᱵᱷᱤᱛᱨᱤ ᱨᱮᱭᱟᱜ ᱦᱟᱨᱛᱟ ᱚᱠᱟᱴᱟᱜ ᱢᱮᱱᱟᱜᱼᱟ, ᱚᱸᱰᱮ ᱜᱷᱟᱣ ᱦᱩᱭ ᱠᱟᱱᱟ, ᱵᱟᱝ ᱪᱟᱵᱟᱜ ᱠᱟᱱᱟ, ᱟᱨ ᱦᱚᱴᱚᱜ ᱨᱮᱭᱟᱜ ᱵᱷᱤᱛᱨᱤ ᱥᱮᱫ ᱨᱮ ᱚᱱᱟ ᱚᱠᱟᱴᱟᱜ ᱡᱟᱭᱜᱟ ᱢᱮᱱᱟᱜᱼᱟ, ᱯᱷᱮᱨᱤᱝᱥ ᱵᱚᱞᱮ, ᱚᱸᱰᱮ ᱦᱟᱹᱥᱩ ᱡᱟᱦᱟᱱᱟᱜ ᱦᱩᱭᱩᱜ ᱠᱟᱱᱟ, ᱪᱟᱦᱟᱵ ᱠᱟᱛᱮ ᱵᱚᱱ ᱧᱮᱞ ᱞᱮᱠᱷᱟᱱ ᱡᱮ ᱵᱟᱱᱟᱨ ᱫᱷᱟᱨᱮ ᱵᱟᱨᱭᱟ ᱴᱚᱱᱥᱤᱞ ᱢᱮᱱᱟᱜᱼᱟ᱾ ᱚᱱᱟ ᱦᱚᱸ ᱯᱷᱩᱞᱟᱹᱣ ᱞᱮᱠᱷᱟᱱ ᱟᱹᱰᱤ ᱫᱤᱱ ᱠᱷᱚᱱ ᱵᱟᱝ ᱪᱟᱵᱟᱜ ᱠᱟᱱᱟ, ᱟᱨᱦᱚᱸ ᱞᱩᱴᱤ ᱠᱚᱨᱮ ᱦᱩᱭ ᱫᱟᱲᱮᱭᱟᱜᱼᱟ᱾ ᱟᱨ ᱢᱟᱹᱲᱤ ᱡᱮᱴᱟ ᱠᱚ ᱢᱮᱛᱟᱜᱼᱟ, ᱚᱸᱰᱮ ᱦᱚᱸ ᱦᱩᱭ ᱫᱟᱲᱮᱭᱟᱜᱼᱟ᱾ ᱟᱨ ᱱᱚᱣᱟ ᱠᱚᱫᱚ ᱠᱚᱲᱟ ᱦᱚᱯᱚᱱᱟᱜ ᱡᱟᱹᱥᱛᱤ ᱦᱩᱭᱩᱜ ᱠᱟᱱᱟ ᱱᱚᱣᱟ ᱫᱚ᱾ ᱟᱨ ᱰᱟᱴᱟ ᱡᱩᱫᱤ ᱟᱹᱰᱤ ᱫᱷᱟᱨᱟᱞᱳ ᱜᱮ ᱛᱟᱦᱮᱱᱟ, ᱥᱟᱨᱯ ᱜᱮ ᱛᱟᱦᱮᱱᱟ, ᱟᱫᱚ ᱚᱱᱟ ᱰᱟᱴᱟ ᱥᱚᱸᱜᱮ ᱟᱞᱟᱝ ᱜᱷᱚᱥᱟᱣ ᱜᱷᱚᱥᱟᱣ ᱛᱮ ᱟᱫᱚ ᱚᱸᱰᱮ ᱜᱷᱟᱜᱼᱟ, ᱟᱫᱚ ᱚᱱᱟ ᱜᱷᱟ ᱦᱚᱸ ᱵᱟᱝ ᱪᱟᱵᱟᱜᱼᱟ, ᱟᱫᱚ ᱚᱱᱟ ᱛᱟᱭᱚᱢ ᱫᱟᱨᱟᱢ ᱫᱚ ᱚᱱᱟ ᱫᱚ ᱠᱮᱱᱥᱟᱨ ᱛᱮ ᱯᱚᱨᱤᱱᱚᱛᱚᱜᱼᱟ᱾ ᱟᱨ ᱱᱚᱣᱟ ᱫᱚ ᱡᱟᱹᱥᱛᱤ ᱠᱟᱭᱛᱮ ᱦᱩᱭᱩᱜ ᱠᱟᱱᱟ ᱡᱮ ᱴᱳᱵᱟᱠᱳ ᱞᱟᱜᱟᱭ ᱛᱮ, ᱚᱠᱚᱭ ᱫᱚ ᱠᱷᱚᱭᱱᱤ ᱠᱚ ᱦᱟᱛᱟᱣᱟ, ᱢᱚᱪᱟ ᱨᱮᱠᱚ ᱵᱷᱚᱨᱟᱣ ᱫᱚᱦᱚ ᱠᱟᱜᱼᱟ, ᱚᱱᱟ ᱡᱟᱭᱜᱟ ᱫᱚ ᱵᱟᱝ ᱥᱟᱨᱟᱜᱼᱟ, ᱚᱱᱟ ᱜᱷᱟᱣ ᱞᱮᱠᱟ ᱢᱮᱱᱟᱜᱼᱟ᱾ ᱢᱟᱱᱮ ᱡᱟᱞ ᱤᱫᱤᱭᱟᱭ᱾ ᱦᱮᱸ, ᱡᱟᱞ ᱤᱫᱤᱭᱟ, ᱟᱫᱚ ᱚᱱᱟ ᱫᱚ ᱯᱷᱟᱭᱵᱨᱳᱥᱤᱥ ᱞᱮᱠᱟ ᱚᱸᱰᱮᱱᱟᱜ, ᱚᱱᱟ ᱫᱚ ᱚᱱᱮ ᱱᱚᱥᱴᱚᱜᱼᱟ, ᱚᱱᱟ ᱥᱮᱞ ᱠᱚᱫᱚ ᱟᱰᱮ ᱯᱟᱥᱮ ᱨᱮ ᱚᱱᱟ ᱤᱭᱟᱹ ᱟᱨᱦᱚᱸ ᱵᱮᱱᱟᱜᱼᱟ, ᱟᱫᱚ ᱚᱱᱟᱛᱮ ᱯᱩᱸᱰ ᱜᱮ ᱧᱮᱞᱚᱜ ᱠᱟᱱᱟ ᱟᱨᱠᱤ᱾ ᱟᱫᱚ ᱚᱱᱟ ᱯᱩᱸᱰ ᱫᱚ ᱛᱟᱭᱚᱢ ᱫᱟᱨᱟᱢ ᱫᱚ ᱚᱱᱟ ᱫᱚ ᱵᱟᱝ ᱪᱟᱵᱟᱜᱼᱟ, ᱟᱫᱚ ᱚᱱᱟ ᱫᱚ ᱵᱟᱲᱦᱟᱣ ᱛᱮᱜᱮ ᱪᱟᱞᱟᱜᱼᱟ᱾ ᱟᱫᱚ ᱚᱱᱟ ᱛᱟᱭᱚᱢ ᱡᱚᱛᱚ ᱦᱚᱲ ᱠᱚ ᱧᱮᱞ ᱞᱮᱠᱷᱟᱱ ᱡᱮ ᱵᱟᱝ, ᱱᱚᱰᱮ ᱠᱷᱚᱱ ᱫᱚ ᱜᱷᱟᱣ ᱦᱩᱭ ᱠᱟᱱᱟ, ᱥᱚ ᱩᱰᱩᱠᱚᱜ ᱠᱟᱱᱟ᱾ ᱟᱫᱚ ᱦᱚᱥᱯᱤᱴᱟᱞ ᱨᱮ ᱥᱮᱱ ᱠᱟᱛᱮ ᱟᱫᱚ ᱧᱮᱞ ᱦᱚᱪᱚ ᱞᱮᱱᱠᱷᱟᱱ ᱫᱚ ᱱᱚᱣᱟ ᱫᱚ ᱵᱩᱡᱷᱟᱹᱜᱼᱟ ᱡᱮ ᱱᱚᱣᱟ ᱫᱚ ᱠᱮᱱᱥᱟᱨ ᱠᱟᱱᱟ᱾ ᱟᱪᱪᱷᱟ, ᱢᱟᱱᱚᱛᱤᱭᱟᱹ ᱰᱚᱠᱴᱚᱨ, ᱵᱨᱮᱱ ᱠᱮᱱᱥᱟᱨ ᱨᱮᱱᱟᱜ ᱠᱟᱛᱷᱟᱢ ᱞᱟᱹᱭ ᱠᱮᱫᱟ, ᱱᱚᱣᱟ ᱵᱟᱵᱚᱫ ᱛᱮ ᱠᱟᱹᱴᱤᱡ ᱞᱟᱹᱭ ᱟᱞᱟᱝ ᱢᱮ᱾ ᱵᱨᱮᱱ ᱠᱮᱱᱥᱟᱨ, ᱵᱨᱮᱱ ᱡᱮ ᱴᱤᱥᱩ ᱢᱮᱱᱟᱜᱼᱟ, ᱚᱸᱰᱮ ᱴᱤᱭᱩᱢᱟᱨ ᱦᱩᱭ ᱫᱟᱲᱮᱭᱟᱜᱼᱟ᱾ ᱚᱱᱟ ᱴᱤᱭᱩᱢᱟᱨ ᱦᱩᱭ ᱞᱮᱱᱠᱷᱟᱱ ᱫᱚ ᱱᱚᱣᱟ ᱫᱚ ᱵᱟᱦᱨᱮ ᱠᱷᱚᱱ ᱫᱚ ᱵᱟᱝ ᱵᱩᱡᱷᱟᱹᱜᱼᱟ ᱞᱟᱦᱟ ᱛᱮᱫᱚ᱾ ᱦᱳᱭ᱾ ᱟᱫᱚ ᱵᱚᱦᱚᱜ ᱦᱟᱹᱥᱩ ᱱᱚᱣᱟ ᱫᱚ ᱥᱤᱢᱴᱚᱢ ᱠᱟᱱᱟ᱾ ᱛᱟᱲᱟᱢ ᱛᱮᱦᱚᱸ ᱛᱷᱚᱲᱟ ᱜᱟᱱ ᱫᱚ ᱛᱤᱸᱜᱩ ᱨᱮᱦᱚᱸ ᱚᱥᱩᱵᱤᱫᱷᱟ ᱦᱩᱭᱩᱜᱼᱟ, ᱵᱮᱞᱮᱱᱥ ᱛᱷᱚᱲᱟ ᱚᱥᱩᱵᱤᱫᱷᱟ ᱦᱩᱭᱩᱜᱼᱟ, ᱢᱮᱫ ᱨᱮ ᱦᱟᱹᱥᱩ ᱦᱩᱭᱩᱜᱼᱟ᱾ ᱱᱚᱣᱟ ᱠᱚ ᱡᱚᱠᱷᱚᱱ ᱵᱩᱡᱷᱟᱹᱜᱼᱟ, ᱛᱚᱠᱷᱚᱱ ᱟᱫᱚ ᱵᱩᱡᱷᱟᱹᱜ ᱠᱟᱱᱟ ᱡᱮ ᱵᱚᱦᱚᱜ ᱵᱷᱤᱛᱨᱤ ᱨᱮ ᱡᱟᱦᱟᱱᱟᱜ ᱫᱚ ᱦᱩᱭ ᱠᱟᱱᱟ᱾ ᱟᱫᱚ ᱚᱱᱟ ᱛᱟᱭᱚᱢ ᱫᱚᱠᱚ ᱧᱮᱞᱟ ᱡᱮ ᱪᱮᱫ ᱦᱩᱭ ᱠᱟᱱᱟ, ᱵᱨᱮᱱ ᱨᱮᱭᱟᱜ ᱮᱠᱥᱨᱮ ᱠᱟᱛᱮ, ᱥᱤᱴᱤ ᱠᱟᱛᱮ ᱠᱚ, ᱥᱤᱴᱤ ᱵᱨᱮᱱ ᱠᱟᱛᱮ ᱠᱚ ᱧᱮᱞ ᱞᱮᱠᱷᱟᱱ ᱟᱫᱚ ᱚᱱᱮ ᱚᱱᱠᱟ ᱴᱤᱭᱩᱢᱟᱨ ᱠᱚ ᱧᱟᱢ᱾ ᱟᱫᱚ ᱱᱚᱣᱟ ᱫᱚ ᱚᱠᱟᱴᱟᱜ ᱫᱚ ᱚᱯᱟᱨᱮᱥᱚᱱ ᱠᱟᱛᱮ, ᱚᱠᱟᱴᱟᱜ ᱫᱚ ᱵᱮᱥᱚᱜᱼᱟ, ᱟᱨ ᱚᱠᱟᱴᱟᱜ ᱫᱚ ᱥᱞᱳ ᱜᱨᱳᱭᱤᱝ ᱛᱟᱦᱮᱱᱟ, ᱚᱱᱟ ᱫᱚ ᱟᱹᱰᱤ ᱫᱤᱱ ᱫᱷᱚᱨᱮ ᱛᱟᱦᱮᱱ ᱜᱮᱭᱟ, ᱚᱱᱠᱟ ᱜᱮ ᱛᱟᱦᱮᱱᱟ, ᱟᱨ ᱚᱠᱟᱴᱟᱜ ᱫᱚ ᱠᱤᱪᱷᱩ ᱫᱤᱱ ᱵᱷᱟᱜᱮ ᱜᱮ ᱛᱟᱦᱮᱱᱟ, ᱟᱨᱦᱚᱸ ᱨᱩᱣᱟᱹᱲ ᱦᱤᱡᱩᱜᱼᱟ ᱚᱱᱟ ᱨᱳᱜᱽ ᱫᱚ᱾ ᱢᱟᱱᱚᱛᱤᱭᱟᱹ ᱰᱚᱠᱴᱚᱨ, ᱛᱤᱨᱞᱟᱹ ᱠᱚ ᱢᱩᱫᱽ ᱨᱮᱦᱚᱸ ᱡᱟᱹᱥᱛᱤ ᱠᱟᱭᱛᱮ ᱵᱨᱮᱥᱴ ᱠᱮᱱᱥᱟᱨ ᱧᱮᱞᱚᱜᱚᱜ ᱠᱟᱱᱟ᱾ ᱵᱨᱮᱥᱴ ᱠᱮᱱᱥᱟᱨ ᱵᱟᱵᱚᱫ ᱛᱮ ᱠᱟᱹᱴᱤᱡ ᱞᱟᱹᱭ ᱟᱞᱮ ᱢᱮ᱾ ᱛᱚ, ᱱᱚᱣᱟ ᱫᱚ ᱡᱟᱹᱥᱛᱤ ᱦᱩᱭᱩᱜ ᱠᱟᱱᱟ 40 ᱵᱚᱪᱷᱚᱨ ᱪᱮᱛᱟᱱ ᱨᱮ ᱚᱠᱚᱭᱟᱜ ᱩᱢᱮᱨ ᱢᱮᱱᱟᱜ ᱛᱟᱠᱚᱣᱟ, ᱩᱱᱠᱩᱣᱟᱜ ᱜᱮ ᱡᱟᱹᱥᱛᱤ ᱦᱩᱭᱩᱜ ᱠᱟᱱᱟ, ᱠᱚᱢ ᱩᱢᱮᱨ ᱨᱮᱦᱚᱸ ᱠᱚ ᱧᱮᱞᱚᱜᱼᱟ ᱚᱱᱟ᱾ ᱟᱫᱚ ᱚᱸᱰᱮ ᱫᱚ ᱪᱮᱫ ᱦᱩᱭᱩᱜ ᱠᱟᱱᱟ ᱡᱮ ᱞᱟᱦᱟ ᱛᱮᱫᱚ ᱛᱷᱚᱲᱟ ᱞᱟᱢᱯᱤ ᱯᱷᱤᱞᱤᱝ ᱦᱩᱭᱩᱜᱼᱟ᱾ ᱟᱨ ᱱᱚᱣᱟ ᱫᱚ ᱦᱩᱭᱩᱜᱼᱟ ᱚᱠᱚᱭ ᱜᱤᱫᱽᱨᱟᱹ ᱠᱚ ᱛᱚᱣᱟ ᱵᱟᱠᱚ ᱧᱩ ᱦᱚᱪᱚ ᱠᱚᱣᱟ, ᱵᱟᱠᱚ ᱵᱟᱯᱞᱟ ᱟᱠᱟᱱᱟ ᱚᱠᱚᱭ᱾ ᱟᱨ ᱱᱚᱣᱟ ᱫᱚ ᱚᱱᱠᱟ ᱛᱮᱜᱮ ᱦᱩᱭᱩᱜᱼᱟ᱾ ᱟᱨ ᱵᱨᱮᱥᱴ ᱠᱮᱱᱥᱟᱨ ᱫᱚ ᱡᱤᱱᱜᱚᱛᱚ ᱠᱟᱨᱚᱱ, ᱦᱮᱨᱤᱰᱤᱴᱟᱨᱤ ᱦᱩᱭᱩᱜᱼᱟ᱾ ᱟᱪᱪᱷᱟ, ᱵᱚᱝᱥᱚᱜᱚᱛᱚ᱾ ᱵᱚᱝᱥᱚᱜᱚᱛᱚ ᱠᱟᱱᱟ ᱱᱚᱣᱟ ᱛᱷᱚᱲᱟ ᱫᱚ᱾ ᱟᱫᱚ ᱚᱱᱟᱛᱮ ᱥᱟᱵᱫᱷᱟᱱ ᱜᱮ ᱛᱟᱦᱮᱱᱟ᱾ ᱟᱫᱚ ᱮᱠᱮᱵᱟᱨᱮ ᱦᱩᱭᱩᱜ ᱜᱚᱫᱚᱜᱼᱟ ᱚᱱᱟ ᱫᱚ ᱵᱟᱝ᱾ ᱚᱱᱟ ᱦᱚᱸ ᱵᱟᱝ᱾ ᱱᱚᱣᱟ ᱦᱩᱭ ᱞᱮᱱᱠᱷᱟᱱ ᱪᱤᱠᱟᱹᱛᱮᱢ ᱵᱩᱡᱟ? ᱵᱨᱮᱥᱴ ᱠᱮᱱᱥᱟᱨ ᱦᱩᱭ ᱞᱮᱱᱠᱷᱟᱱ ᱫᱚ ᱞᱟᱦᱟᱛᱮ ᱱᱚᱣᱟ ᱫᱚ ᱚᱠᱟᱴᱟᱜ ᱞᱚᱠᱠᱷᱚᱱ ᱠᱚ ᱩᱫᱩᱜᱼᱟ ᱡᱮ ᱛᱤᱨᱮ ᱡᱟᱦᱟᱱᱟᱜ ᱜᱟᱸᱴ ᱞᱮᱠᱟ ᱯᱷᱤᱞᱤᱝ ᱦᱩᱭᱩᱜᱼᱟ᱾ ᱟᱫᱚ ᱱᱤᱯᱤᱞ ᱠᱷᱚᱱ ᱰᱤᱥᱪᱟᱨᱡᱽ ᱦᱩᱭᱩᱜᱼᱟ, ᱢᱟᱭᱟᱢ ᱜᱮ ᱰᱤᱥᱪᱟᱨᱡᱽ ᱩᱰᱩᱠᱚᱜ ᱠᱟᱱᱟ᱾ ᱟᱨ ᱦᱟᱨᱛᱟ ᱪᱮᱛᱟᱱ ᱨᱮ ᱚᱱᱟ ᱛᱷᱚᱲᱟ ᱨᱚᱝ ᱯᱟᱞᱴᱟᱜᱼᱟ, ᱦᱟᱨᱛᱟ ᱦᱚᱸ ᱛᱷᱚᱲᱟ ᱢᱚᱴᱟ ᱜᱮ ᱵᱩᱡᱷᱟᱹᱜᱼᱟ᱾ ᱱᱚᱣᱟ ᱠᱚ ᱧᱮᱞ ᱞᱮᱠᱷᱟᱱ ᱟᱫᱚ ᱵᱩᱡᱷᱟᱹᱜᱼᱟ ᱡᱮ ᱱᱚᱣᱟ ᱫᱚ ᱠᱮᱱᱥᱟᱨ, ᱢᱟᱱᱮ ᱵᱨᱮᱥᱴ ᱨᱮ ᱡᱟᱦᱟᱱᱟᱜ ᱦᱩᱭ ᱠᱟᱱᱟ᱾ ᱟᱫᱚ ᱚᱱᱟ ᱦᱤᱥᱟᱹᱵ ᱛᱮ ᱰᱚᱠᱴᱚᱨ ᱴᱷᱮᱱ ᱥᱮᱱ ᱞᱮᱱᱠᱷᱟᱱ ᱰᱚᱠᱴᱚᱨ ᱟᱫᱚ ᱮᱠᱡᱟᱢᱤᱱᱮᱥᱚᱱ ᱠᱚ ᱚᱞᱟ, ᱵᱤᱰᱟᱹᱣ ᱠᱚ ᱮᱢᱟ, ᱚᱱᱟ ᱧᱮᱞᱛᱮ ᱟᱫᱚ ᱠᱚᱱᱯᱷᱟᱨᱢᱮᱥᱚᱱ ᱚᱯᱷ ᱰᱟᱭᱜᱱᱳᱥᱤᱥ ᱫᱚ ᱦᱩᱭᱩᱜᱼᱟ᱾ ᱟᱨ ᱢᱤᱫᱴᱟᱝ ᱮᱢ ᱞᱟᱹᱭ ᱠᱮᱫᱟ, ᱟᱭᱳ ᱠᱩᱠᱷᱤ ᱨᱮᱦᱚᱸ ᱦᱩᱭ ᱫᱟᱲᱮᱭᱟᱜᱼᱟ, ᱚᱱᱟ ᱫᱚ ᱪᱮᱫ ᱞᱮᱠᱟ? ᱟᱭᱳ ᱠᱩᱠᱷᱤ ᱨᱮ ᱟᱭᱢᱟ ᱚᱨᱜᱟᱱ ᱢᱮᱱᱟᱜᱼᱟ, ᱵᱷᱮᱡᱟᱭᱱᱟ, ᱥᱟᱨᱵᱷᱤᱠᱥ, ᱤᱭᱩᱴᱮᱨᱟᱥ, ᱯᱷᱮᱞᱳᱯᱤᱭᱟᱱ ᱴᱤᱭᱩᱵ, ᱳᱵᱷᱟᱨᱤ᱾ ᱦᱮᱸ᱾ ᱢᱳᱥᱴ ᱠᱚᱢᱚᱱ ᱫᱚ ᱦᱩᱭᱩᱜ ᱠᱟᱱᱟ ᱚᱱᱟ ᱡᱟᱱᱟᱢ ᱫᱟᱨᱮ, ᱢᱟᱱᱮ ᱠᱩᱠᱤ ᱨᱮᱭᱟᱜ ᱥᱟᱢᱟᱝ ᱨᱮ ᱡᱮ ᱢᱮᱱᱟᱜᱼᱟ, ᱚᱱᱟ ᱥᱟᱨᱵᱷᱤᱠᱥ ᱠᱚ ᱢᱮᱛᱟᱜᱼᱟ, ᱚᱱᱟᱨᱮ ᱡᱟᱹᱥᱛᱤ ᱦᱩᱭᱩᱜᱼᱟ᱾ ᱚᱱᱟ ᱫᱚ ᱦᱩᱭᱩᱜᱼᱟ ᱚᱠᱚᱭᱟᱜ ᱟᱭᱢᱟ ᱜᱤᱫᱽᱨᱟᱹ ᱯᱤᱫᱽᱨᱟᱹ ᱦᱩᱭ ᱠᱟᱱ ᱛᱟᱠᱚᱣᱟ, ᱛᱟᱨᱯᱚᱨᱮ ᱟᱭᱢᱟ ᱥᱚᱸᱜᱮ ᱠᱚ ᱢᱮᱞᱟ ᱢᱮᱥᱟᱜᱼᱟ, ᱟᱨ ᱤᱱᱯᱷᱮᱠᱥᱚᱱ ᱦᱚᱸ ᱦᱩᱭ ᱫᱟᱲᱮᱭᱟᱜᱼᱟ, HPV virus ᱢᱤᱫᱴᱮᱱ ᱢᱮᱱᱟᱜᱼᱟ, ᱚᱱᱟ ᱞᱟᱜᱟᱭ ᱛᱮᱦᱚᱸ ᱦᱩᱭ ᱫᱟᱲᱮᱭᱟᱜᱼᱟ᱾ ᱟᱨ ᱱᱚᱣᱟ ᱨᱮᱭᱟᱜ ᱥᱤᱢᱴᱚᱢ ᱠᱟᱱᱟ ᱡᱮ ᱰᱤᱥᱪᱟᱨᱡᱽ ᱦᱩᱭᱩᱜᱼᱟ, ᱚᱠᱟ ᱡᱚᱠᱷᱚᱱ ᱢᱟᱭᱟᱢ ᱜᱮ ᱩᱰᱩᱠᱚᱜᱼᱟ, ᱟᱨ ᱵᱟᱹᱦᱩ ᱡᱟᱶᱟᱭ ᱠᱚ ᱢᱮᱞᱟ ᱢᱮᱥᱟ ᱛᱟᱭᱚᱢ ᱛᱷᱚᱲᱟ ᱢᱟᱭᱟᱢ ᱢᱟᱭᱟᱢ ᱩᱰᱩᱠᱚᱜᱼᱟ᱾ ᱚᱱᱟ ᱫᱚ ᱮᱞᱟᱨᱢᱤᱝ ᱠᱟᱱᱟ, ᱚᱱᱟ ᱫᱚ ᱢᱩᱥᱠᱤᱞ ᱜᱮᱭᱟ, ᱞᱟᱦᱟ ᱛᱮᱜᱮ ᱚᱱᱟ ᱫᱚ ᱱᱳᱴᱤᱥ ᱦᱩᱭᱩᱜᱼᱟ᱾ ᱫᱷᱟᱛ ᱞᱮᱠᱟ ᱫᱟᱜ ᱧᱩᱨᱩᱜᱼᱟ, ᱟᱨ ᱚᱠᱟ ᱡᱚᱠᱷᱚᱱ ᱫᱚ ᱚᱠᱚᱭ ᱵᱟᱠᱚ ᱢᱚᱱᱮ ᱞᱮᱱᱠᱷᱟᱱ, ᱴᱤᱭᱩᱢᱟᱨ ᱡᱟᱹᱥᱛᱤ ᱦᱩᱭ ᱞᱮᱱᱠᱷᱟᱱ ᱚᱸᱰᱮ ᱠᱷᱚᱱ ᱦᱤᱨᱠᱷᱟᱹ ᱜᱮ ᱥᱚᱣᱟ᱾ ᱟᱫᱚ ᱚᱱᱟ ᱠᱚ ᱧᱮᱞ ᱵᱟᱲᱟ ᱠᱟᱛᱮ ᱥᱚᱸᱜᱮ ᱥᱚᱸᱜᱮ ᱜᱮ ᱚᱱᱟ ᱫᱚ ᱰᱚᱠᱴᱚᱨ ᱴᱷᱮᱱ ᱪᱟᱞᱟᱣ ᱦᱩᱭᱩᱜᱼᱟ᱾ ᱟᱨ ᱠᱩᱠᱤ ᱵᱷᱤᱛᱨᱤ ᱨᱮᱭᱟᱜ ᱤᱭᱩᱴᱮᱨᱟᱥ ᱚᱠᱟᱴᱟᱜ ᱦᱩᱭᱩᱜᱼᱟ, ᱚᱸᱰᱮ ᱫᱚ ᱡᱟᱹᱥᱛᱤ ᱩᱢᱮᱨ ᱨᱮᱱ ᱠᱩᱲᱤ ᱦᱚᱯᱚᱱ ᱠᱚᱣᱟᱜ ᱦᱩᱭᱩᱜᱼᱟ, ᱟᱭᱳ ᱜᱚᱜᱚ ᱠᱚᱣᱟᱜ ᱜᱮ᱾ ᱚᱱᱟ ᱫᱚ ᱦᱩᱭᱩᱜ ᱠᱟᱱ ᱡᱮ ᱢᱟᱥᱤᱠ ᱵᱚᱱᱫᱚ ᱟᱠᱟᱱᱟ, ᱚᱱᱟ ᱛᱟᱭᱚᱢ ᱚᱱᱟ ᱫᱚ ᱦᱚᱴᱟᱛ ᱮᱦᱚᱵ ᱮᱱᱟ᱾ ᱚᱱᱟ ᱢᱟᱭᱟᱢ ᱡᱚᱨᱚᱜ ᱵᱟᱝ ᱠᱚᱢᱚᱜ ᱠᱟᱱᱟ, ᱟᱨᱦᱚᱸ ᱠᱚᱢᱚᱜ ᱠᱟᱱᱟ, ᱡᱟᱹᱥᱛᱤᱜ ᱠᱟᱱᱟ᱾ ᱱᱚᱣᱟ ᱦᱩᱭ ᱞᱮᱱᱠᱷᱟᱱ ᱟᱫᱚ ᱱᱚᱣᱟ ᱫᱚ ᱮᱞᱟᱨᱢᱤᱝ ᱠᱟᱱᱟ, ᱠᱟᱨᱚᱱ ᱚᱱᱟ ᱵᱷᱤᱛᱨᱤ ᱨᱮᱦᱚᱸ ᱡᱟᱦᱟᱱᱟᱜ ᱤᱭᱩᱴᱮᱨᱟᱥ ᱨᱮᱭᱟᱜ ᱠᱮᱱᱥᱟᱨ ᱦᱩᱭ ᱫᱟᱲᱮᱭᱟᱜᱼᱟ᱾ ᱟᱨ ᱯᱷᱮᱞᱳᱯᱤᱭᱟᱱ ᱴᱤᱭᱩᱵ ᱨᱮᱦᱚᱸ ᱦᱩᱭ ᱫᱟᱲᱮᱭᱟᱜᱼᱟ, ᱟᱨ ᱳᱵᱷᱟᱨᱤᱭᱟᱜ ᱠᱮᱱᱥᱟᱨ ᱫᱚ ᱚᱱᱟ ᱫᱚ ᱚᱱᱟ ᱵᱚᱝᱥᱚᱜᱚᱛᱚ ᱛᱷᱚᱲᱟ ᱢᱮᱱᱟᱜᱼᱟ᱾ ᱚᱱᱟ ᱫᱚ ᱵᱟᱦᱨᱮ ᱠᱷᱚᱱ ᱫᱚ ᱵᱟᱝ ᱵᱩᱡᱷᱟᱹᱣ ᱧᱟᱢᱚᱜᱼᱟ᱾ ᱡᱚᱛᱚ ᱠᱷᱚᱱ ᱜᱮ ᱚᱱᱟ ᱫᱚ ᱢᱩᱥᱠᱤᱞ ᱠᱟᱱᱟ ᱡᱮ ᱵᱟᱦᱨᱮ ᱨᱮ ᱡᱚᱛᱚ ᱦᱚᱲ ᱠᱚ ᱧᱮᱞᱟ, ᱞᱟᱡ ᱢᱟ ᱵᱷᱟᱜᱮ ᱜᱮᱭᱟ, ᱪᱮᱫ ᱦᱚᱸ ᱵᱟᱝ ᱦᱩᱭᱩᱜᱼᱟ᱾ ᱦᱚᱴᱟᱛ ᱠᱚ ᱧᱮᱞᱟ ᱡᱮ ᱵᱟᱝ, ᱞᱟᱡ ᱫᱚ ᱯᱷᱩᱞᱟᱹᱜ ᱠᱟᱱᱟ, ᱡᱟᱦᱟᱱᱟᱜ ᱚᱥᱩᱵᱤᱫᱷᱟ ᱦᱩᱭᱩᱜ ᱠᱟᱱᱟ᱾ ᱟᱫᱚ ᱴᱮᱥᱴ ᱵᱟᱲᱟ ᱠᱟᱛᱮ ᱠᱚ ᱵᱩᱡᱷᱟᱹᱣ ᱧᱟᱢᱚᱜᱼᱟ ᱡᱮ ᱱᱚᱰᱮ ᱫᱚ ᱠᱮᱱᱥᱟᱨ ᱦᱩᱭ ᱠᱟᱱᱟ, ᱳᱵᱷᱟᱨᱤ ᱨᱮ ᱠᱮᱱᱥᱟᱨ ᱦᱩᱭ ᱠᱟᱱᱟ᱾ ᱟᱨᱚ ᱡᱟᱭᱜᱟ ᱢᱮᱱᱟᱜᱼᱟ, ᱵᱟᱦᱨᱮ ᱨᱮᱦᱚᱸ ᱦᱩᱭ ᱫᱟᱲᱮᱭᱟᱜᱼᱟ, ᱚᱱᱟ ᱫᱚ ᱵᱟᱦᱨᱮ ᱠᱷᱚᱱ ᱧᱮᱞ ᱞᱮᱠᱷᱟᱱ ᱜᱮᱠᱚ ᱵᱩᱡᱷᱟᱹᱣ ᱫᱟᱲᱮᱭᱟᱜᱼᱟ᱾ ᱛᱚ ᱟᱨᱦᱚᱸᱢ ᱞᱟᱹᱭᱫᱟ ᱡᱮ ᱠᱩᱲᱤ ᱦᱚᱯᱚᱱ ᱠᱚᱣᱟᱜ ᱡᱟᱦᱟᱸ ᱦᱩᱭᱩᱜᱼᱟ ᱠᱮᱱᱥᱟᱨ, ᱛᱚ ᱚᱱᱟᱢ ᱞᱟᱹᱭᱫᱟ ᱵᱚᱝᱥᱚᱜᱚᱛᱚ ᱦᱚᱸ ᱦᱩᱭ ᱫᱟᱲᱮᱭᱟᱜᱼᱟ᱾ ᱛᱚ ᱱᱚᱣᱟ ᱫᱚ ᱛᱤᱱᱟᱹᱜ ᱵᱚᱛᱚᱨᱟᱱᱟᱜ ᱠᱟᱱᱟ? ᱠᱩᱲᱤ ᱜᱤᱫᱽᱨᱟᱹ ᱚᱠᱚᱭ ᱜᱚᱜᱚ ᱵᱟᱵᱟ ᱚᱠᱚᱭ ᱡᱟᱦᱟᱸᱭ ᱜᱮ ᱦᱩᱭ ᱠᱟᱱᱟ, ᱟᱫᱚ ᱩᱱᱤ ᱫᱚ ᱰᱚᱠᱴᱚᱨ ᱴᱷᱮᱱ ᱵᱟᱨ ᱵᱟᱨ ᱪᱟᱞᱟᱣ ᱦᱩᱭᱩᱜᱼᱟ, ᱰᱚᱠᱴᱚᱨᱟᱜ ᱥᱟᱞᱟ ᱦᱟᱛᱟᱣ ᱦᱩᱭᱩᱜᱼᱟ, routine checkup. Routine checkup ᱦᱩᱭᱩᱜᱼᱟ, ᱡᱮᱢᱚᱱ ᱟᱞᱚ ᱦᱩᱭᱩᱜ ᱢᱟ᱾ ᱟᱪᱪᱷᱟ, ᱟᱨ ᱢᱤᱫᱴᱟᱝ ᱠᱮᱱᱥᱟᱨ ᱢᱮᱱᱟᱜᱼᱟ ᱡᱟᱦᱟᱸ ᱫᱚ ᱵᱞᱟᱰ ᱠᱮᱱᱥᱟᱨ, ᱚᱱᱟ ᱵᱟᱵᱚᱫ ᱛᱮ ᱠᱟᱹᱴᱤᱡ ᱞᱟᱹᱭ ᱟᱞᱮ ᱢᱮ᱾ ᱟᱪᱪᱷᱟ, ᱵᱞᱟᱰ ᱠᱮᱱᱥᱟᱨ ᱫᱚ ᱦᱩᱭᱩᱜ ᱠᱟᱱᱟ, ᱤᱧᱤᱧ ᱢᱮᱱ ᱠᱮᱫᱟ ᱡᱮ ᱚᱱᱮ ᱥᱮᱞ ᱫᱚ ᱟᱹᱰᱤ ᱩᱥᱟᱹᱨᱟ ᱜᱮ ᱵᱟᱲᱦᱟᱜ ᱠᱟᱱᱟ᱾ ᱵᱞᱟᱰ ᱨᱮᱦᱚᱸ ᱚᱱᱮ ᱚᱱᱠᱟ ᱟᱵᱚᱣᱟᱜ ᱢᱟᱭᱟᱢ ᱟᱨᱟᱜ ᱠᱚᱱᱤᱠᱟ ᱢᱮᱱᱟᱜᱼᱟ, ᱞᱳᱦᱤᱛ ᱠᱚᱱᱤᱠᱟ ᱟᱨ ᱥᱮᱛ ᱠᱚᱱᱤᱠᱟ ᱢᱮᱱᱟᱜᱼᱟ᱾ ᱚᱱᱟ ᱫᱚ ᱟᱹᱰᱤ ᱩᱥᱟᱹᱨᱟ ᱵᱟᱲᱦᱟᱣ ᱜᱚᱫᱚᱜᱼᱟ᱾ ᱢᱟᱭᱟᱢ ᱵᱷᱤᱛᱨᱤ ᱛᱮᱜᱮ ᱡᱚᱛᱚ ᱦᱚᱲᱢᱚ ᱨᱮ ᱟᱵᱚᱣᱟᱜ ᱚᱠᱥᱤᱡᱮᱱ ᱫᱚ ᱪᱟᱞᱟᱜ ᱠᱟᱱᱟ᱾ ᱱᱚᱣᱟ ᱢᱟᱭᱟᱢ ᱨᱮ ᱱᱚᱣᱟ ᱥᱮᱞ ᱡᱟᱹᱥᱛᱤ ᱞᱮᱱᱠᱷᱟᱱ ᱦᱚᱲᱢᱚ ᱨᱮᱭᱟᱜ ᱨᱳᱜᱽ ᱯᱨᱚᱛᱤᱨᱳᱫᱷᱚᱠ ᱠᱷᱚᱢᱚᱛᱟ ᱦᱚᱸ ᱠᱚᱢ ᱜᱚᱫᱚᱜᱼᱟ᱾ ᱟᱨ ᱱᱚᱣᱟ ᱫᱚ ᱥᱮᱛ ᱠᱚᱱᱤᱠᱟ ᱟᱨ ᱞᱳᱦᱤᱛ ᱠᱚᱱᱤᱠᱟ ᱵᱟᱱᱟᱨ ᱜᱮ, ᱚᱱᱟ ᱫᱚ ᱟᱵᱚᱣᱟᱜ ᱡᱮ ᱦᱟᱰᱰᱤ ᱢᱮᱱᱟᱜᱼᱟ, ᱡᱮᱞᱮᱧ ᱦᱟᱰᱰᱤ, ᱚᱱᱟ ᱵᱷᱤᱛᱨᱤ ᱠᱷᱚᱱ ᱢᱚᱡᱽᱡᱟ ᱢᱮᱱᱟᱜᱼᱟ, ᱚᱱᱟ ᱢᱚᱡᱽᱡᱟ ᱠᱷᱚᱱ ᱜᱮ ᱦᱩᱭᱩᱜᱼᱟ᱾ ᱢᱚᱡᱽᱡᱟ ᱦᱚᱸ ᱩᱱᱟᱹᱜ ᱩᱥᱟᱹᱨᱟ ᱩᱥᱟᱹᱨᱟᱭ ᱠᱟᱹᱢᱤᱭᱟ, ᱟᱫᱚ ᱚᱱᱟ ᱦᱚᱸ ᱦᱟᱹᱥᱩ ᱜᱮ ᱵᱩᱡᱷᱟᱹᱜᱼᱟ᱾ ᱪᱮᱛᱟᱱ ᱠᱷᱚᱱ ᱫᱚ ᱵᱩᱡᱷᱟᱹᱜ ᱠᱟᱱᱟ ᱡᱟᱸᱜᱟ ᱦᱟᱹᱥᱩᱭ ᱠᱟᱱᱟ, ᱰᱟᱸᱰᱟ ᱦᱟᱹᱥᱩᱭ ᱠᱟᱱᱟ, ᱱᱚᱝᱠᱟ᱾ ᱟᱫᱚ ᱞᱟᱸᱜᱟ ᱜᱮ ᱵᱩᱡᱷᱟᱹᱜᱼᱟ, ᱧᱮᱞᱛᱮ ᱟᱹᱰᱤ ᱞᱟᱸᱜᱟ ᱦᱟᱨᱚᱱ ᱜᱮ ᱧᱮᱞᱚᱜᱼᱟ᱾ ᱟᱫᱚ ᱩᱱ ᱡᱚᱠᱷᱚᱡ ᱜᱮ ᱵᱩᱡᱷᱟᱹᱣ ᱦᱩᱭᱩᱜᱼᱟ ᱡᱮ ᱱᱩᱭᱟᱜ ᱫᱚ ᱡᱟᱦᱟᱱᱟᱜ ᱦᱩᱭ ᱠᱟᱱ ᱛᱟᱭᱟ᱾ ᱟᱪᱪᱷᱟ, ᱱᱚᱣᱟ ᱦᱚᱸ ᱠᱤ ᱵᱚᱝᱥᱚᱜᱚᱛᱚ ᱦᱩᱭ ᱵᱟᱝ, ᱱᱚᱣᱟ ᱫᱚ ᱵᱚᱝᱥᱚᱜᱚᱛᱚ ᱵᱟᱝ ᱠᱟᱱᱟ, ᱱᱚᱣᱟ ᱫᱚ ᱤᱱᱠᱟ ᱜᱮ ᱦᱩᱭᱩᱜᱼᱟ, ᱱᱚᱣᱟ ᱫᱚ ᱤᱢᱤᱭᱩᱱᱤᱴᱤ ᱥᱤᱥᱴᱮᱢ ᱯᱷᱮᱞᱤᱭᱟᱨ ᱞᱟᱜᱟᱭ ᱛᱮ ᱦᱩᱭᱩᱜ ᱠᱟᱱᱟ᱾ ᱟᱪᱪᱷᱟ, ᱠᱚᱲᱟ ᱦᱚᱯᱚᱱ ᱠᱚ ᱢᱩᱫᱽ ᱨᱮᱦᱚᱸ, ᱠᱩᱲᱤ ᱦᱚᱯᱚᱱ ᱠᱚ ᱢᱩᱫᱽ ᱨᱮᱦᱚᱸ ᱡᱟᱦᱟᱸ ᱜᱳᱯᱚᱱᱟᱝᱜᱚ ᱨᱮ ᱠᱮᱱᱥᱟᱨ ᱠᱚ ᱦᱩᱭᱩᱜᱼᱟ, ᱚᱱᱟ ᱫᱚ ᱥᱟᱫᱷᱟᱨᱚᱱᱚᱛᱚ ᱵᱟᱵᱚᱱ ᱞᱟᱹᱭ ᱥᱚᱫᱚᱨᱟ᱾ ᱛᱚ ᱱᱚᱣᱟ ᱫᱚ ᱛᱤᱱᱟᱹᱜ ᱴᱟ ᱵᱤᱯᱚᱫᱽᱡᱚᱱᱚᱠ ᱠᱟᱱᱟ? ᱱᱚᱣᱟ ᱫᱚ ᱵᱤᱯᱚᱫ ᱢᱟ ᱵᱤᱯᱚᱫ ᱜᱮ, ᱡᱚᱠᱷᱚᱱ ᱨᱳᱜᱽ ᱡᱩᱫᱤ ᱵᱟᱲᱦᱟᱣ ᱤᱫᱤᱜᱼᱟ, ᱩᱱ ᱡᱚᱠᱷᱚᱡ ᱫᱚ ᱚᱠᱚᱭ ᱦᱚᱸ ᱵᱟᱠᱚ ᱛᱷᱤᱨ ᱫᱟᱲᱮᱭᱟᱜᱼᱟ᱾ ᱦᱟᱹᱥᱩ ᱡᱟᱞᱟᱛᱮ, ᱵᱟᱝᱠᱷᱟᱱ ᱫᱚ ᱟᱠᱚ ᱱᱤᱡᱮ ᱜᱮ ᱵᱷᱤᱛᱨᱤ ᱨᱮ ᱱᱚᱝᱠᱟ ᱚᱵᱚᱥᱛᱷᱟ ᱦᱩᱭᱩᱜᱼᱟ, ᱞᱟᱹᱭ ᱛᱮᱜᱮ ᱞᱟᱹᱭ ᱦᱩᱭᱩᱜᱼᱟ᱾ ᱟᱫᱚ ᱚᱱᱟᱛᱮ ᱤᱧᱟᱹᱜ ᱥᱟᱞᱟ ᱫᱚ ᱡᱚᱛᱚ ᱦᱚᱲ ᱞᱟᱹᱜᱤᱫ ᱠᱟᱱᱟ ᱡᱮ ᱨᱳᱜᱽ ᱮᱦᱚᱵ ᱞᱮᱠᱷᱟᱱ ᱜᱮ ᱥᱚᱸᱜᱮ ᱥᱚᱸᱜᱮ ᱟᱯᱮ ᱫᱚ ᱵᱤᱱᱟᱹ ᱞᱟᱡᱟᱣ ᱛᱮ ᱰᱚᱠᱴᱚᱨ ᱴᱷᱮᱱ ᱧᱮᱞ ᱦᱚᱪᱚᱜ ᱯᱮ᱾ ᱦᱳᱭ᱾ ᱵᱟᱠᱷᱟᱱ ᱫᱚ ᱟᱛᱳ ᱟᱛᱳ ᱠᱚᱨᱮ ᱟᱥᱟ ᱠᱚᱨᱢᱤ ᱢᱮᱱᱟᱜ ᱠᱚᱣᱟ, ᱦᱚᱥᱯᱤᱴᱟᱞ ᱨᱮ ᱰᱚᱠᱴᱚᱨ ᱠᱚ ᱢᱮᱱᱟᱜ ᱠᱚᱣᱟ, ᱯᱨᱟᱭᱢᱟᱨᱤ ᱦᱮᱞᱛᱷ ᱥᱮᱱᱴᱟᱨ ᱨᱮ ᱧᱮᱞ ᱦᱚᱪᱚᱜ ᱯᱮ, ᱟᱫᱚ ᱩᱱᱠᱩ ᱠᱚ ᱥᱟᱞᱟ ᱠᱚ ᱮᱢᱚᱜᱼᱟ᱾ ᱠᱮᱱᱥᱟᱨ ᱨᱮᱭᱟᱜ ᱛᱤᱠᱤᱪᱷᱟ ᱞᱟᱹᱜᱤᱫ ᱛᱮ ᱢᱟ ᱟᱹᱰᱤ ᱜᱮ ᱠᱟᱹᱣᱰᱤ ᱞᱟᱹᱠᱛᱤᱜ ᱠᱟᱱᱟ᱾ ᱛᱚ ᱠᱮᱱᱥᱟᱨ ᱪᱤᱠᱤᱛᱥᱟ ᱞᱟᱹᱜᱤᱫ ᱛᱮ ᱦᱚᱸᱜᱼᱚ ᱱᱚᱜᱼᱚᱭ ᱠᱟᱹᱣᱰᱤ ᱥᱮᱫ ᱛᱮ ᱜᱚᱲᱚ ᱥᱚᱯᱚᱦᱚᱫ ᱱᱚᱝᱠᱟᱱ ᱠᱳᱱᱳ ᱦᱚᱥᱯᱤᱴᱟᱞ ᱨᱮᱱᱟᱜ ᱠᱟᱛᱷᱟ ᱥᱮ ᱵᱟᱰᱟᱭ ᱢᱮᱱᱟᱜᱼᱟ? ᱦᱮᱸ, ᱜᱚᱵᱷᱢᱮᱱᱴ ᱠᱷᱚᱱ ᱫᱚ ᱠᱮᱱᱥᱟᱨ ᱨᱮᱭᱟᱜ ᱟᱭᱢᱟ ᱦᱚᱥᱯᱤᱴᱟᱞ ᱵᱮᱱᱟᱣ ᱟᱠᱟᱱᱟ᱾ ᱟᱨ ᱳᱭᱮᱥᱴ ᱵᱮᱝᱜᱚᱞ ᱨᱮ ᱡᱚᱛᱚ ᱢᱮᱰᱤᱠᱮᱞ ᱠᱚᱞᱮᱡᱽ ᱦᱩᱭ ᱠᱟᱱᱟ, ᱡᱚᱛᱚ ᱢᱮᱰᱤᱠᱮᱞ ᱠᱚᱞᱮᱡᱽ ᱨᱮᱜᱮ ᱠᱮᱱᱥᱟᱨ ᱰᱤᱵᱷᱤᱥᱚᱱ ᱢᱮᱱᱟᱜᱼᱟ᱾ ᱠᱮᱱᱥᱟᱨ ᱰᱤᱵᱷᱤᱥᱚᱱ ᱨᱮ ᱥᱮᱱ ᱠᱷᱟᱱ ᱩᱱᱠᱩᱣᱟᱜ ᱮᱠᱛᱤᱭᱟᱨ ᱨᱮ ᱛᱤᱱᱟᱹᱜ ᱠᱚ ᱫᱟᱲᱮᱭᱟᱜᱼᱟ, ᱩᱱᱟᱹᱜ ᱠᱚ ᱠᱚᱨᱟᱣᱟ᱾ ᱟᱨ ᱚᱠᱟᱴᱟᱜ ᱩᱱᱠᱩᱣᱟᱜ ᱯᱷᱮᱥᱤᱞᱤᱴᱤ ᱵᱟᱹᱱᱩᱜ ᱫᱚ, ᱩᱱᱠᱩ ᱫᱚᱠᱚ ᱞᱟᱹᱴᱩ ᱥᱮᱱᱴᱟᱨ ᱨᱮᱠᱚ ᱠᱳᱞ ᱠᱟᱠᱚᱣᱟ᱾ ᱟᱨ ᱥᱮᱱᱴᱨᱟᱞ ᱜᱚᱵᱷᱢᱮᱱᱴ ᱠᱷᱚᱱ ᱦᱚᱸ ᱱᱮᱥᱱᱟᱞ ᱠᱮᱱᱥᱟᱨ ᱤᱱᱥᱴᱤᱴᱤᱭᱩᱴ ᱟᱭᱢᱟ ᱡᱟᱭᱜᱟ ᱨᱮᱜᱮ ᱦᱩᱭ ᱠᱟᱱᱟ᱾ ᱟᱫᱚ ᱚᱸᱰᱮ ᱠᱚ ᱥᱮᱱ ᱞᱮᱱᱠᱷᱟᱱ ᱠᱚ ᱚᱸᱰᱮ ᱜᱚᱲᱚ ᱠᱚ ᱧᱟᱢᱟ, ᱨᱟᱱ ᱦᱚᱪᱚᱜᱼᱟ ᱚᱸᱰᱮ ᱜᱮ᱾ ᱟᱨ ᱱᱚᱣᱟ ᱠᱮᱱᱥᱟᱨ ᱞᱟᱜᱟᱭ ᱛᱮ ᱢᱤᱫᱴᱮᱱ ᱠᱟᱛᱷᱟ ᱢᱮᱱᱟᱜᱼᱟ ᱡᱮ ᱠᱮᱱᱥᱟᱨ ᱦᱩᱭ ᱞᱮᱱᱠᱷᱟᱱ ᱫᱚ ᱟᱭᱢᱟ ᱠᱷᱚᱨᱪᱟ ᱨᱮᱭᱟᱜ ᱠᱟᱛᱷᱟ ᱠᱟᱱᱟ᱾ ᱦᱳᱭ᱾ ᱱᱚᱣᱟ ᱩᱱᱟᱹᱜ ᱠᱷᱚᱨᱪᱟ ᱫᱚ ᱵᱟᱝ ᱠᱟᱱᱟ᱾ ᱱᱚᱣᱟ ᱠᱮᱱᱥᱟᱨ ᱦᱩᱭ ᱞᱮᱱᱠᱷᱟᱱ ᱚᱠᱚᱭᱟᱜ ᱤᱱᱠᱟᱢ ᱠᱚᱢ ᱜᱮᱛᱟ ᱠᱚᱣᱟ, ᱩᱱᱠᱩ ᱫᱚ Prime Minister Relief Fund, Chief Minister Relief Fund, ᱟᱨᱦᱚᱸ ᱟᱭᱢᱟ ᱚᱸᱰᱮ ᱥᱳᱥᱟᱞ ᱣᱮᱞᱯᱷᱮᱭᱟᱨ ᱰᱤᱯᱟᱨᱴᱢᱮᱱᱴ ᱢᱮᱱᱟᱜᱼᱟ, ᱚᱸᱰᱮ ᱠᱚ ᱞᱟᱹᱭ ᱟᱠᱚᱣᱟ ᱠᱚ ᱡᱮ ᱱᱚᱜᱼᱚᱭ ᱱᱚᱰᱮ ᱠᱷᱚᱱ ᱪᱟᱞᱟᱜ ᱯᱮ᱾ ᱥᱚᱝᱥᱛᱷᱟ ᱟᱭᱢᱟ ᱢᱮᱱᱟᱜ ᱠᱚᱣᱟ, ᱚᱠᱚᱭ ᱠᱚ ᱱᱚᱣᱟ ᱠᱚ ᱦᱮᱞᱯ ᱫᱟᱲᱮᱭᱟᱜ ᱠᱟᱱ, ᱱᱚᱣᱟ ᱯᱚᱭᱥᱟ ᱫᱚᱠᱚ ᱧᱟᱢ ᱜᱮᱭᱟ᱾ ᱟᱨ ᱥᱟᱺᱜᱤᱧ ᱦᱚᱲ ᱚᱠᱚᱭ ᱴᱨᱮᱱ ᱛᱮᱠᱚ ᱦᱤᱡᱩᱜᱼᱟ, ᱩᱱᱠᱩ ᱫᱚ ᱠᱚᱱᱥᱮᱥᱚᱱ ᱠᱚ ᱧᱟᱢᱟ᱾ ᱢᱤᱫᱴᱮᱱ ᱚᱠᱚᱭ ᱨᱩᱜᱤ ᱠᱟᱱᱟᱭ, ᱨᱩᱜᱤ ᱥᱚᱸᱜᱮ ᱮᱴᱮᱱᱰᱮᱱᱴ ᱢᱤᱫᱴᱮᱱ ᱦᱚᱲ ᱫᱚ ᱠᱚᱱᱥᱮᱥᱚᱱᱮ ᱧᱟᱢᱟ᱾ ᱟᱪᱪᱷᱟ, ᱟᱪᱪᱷᱟ, ᱢᱟᱱᱚᱛᱤᱭᱟᱹ ᱰᱚᱠᱴᱚᱨ, ᱦᱚᱸᱜᱼᱚᱭ ᱛᱤᱠᱤᱪᱷᱟ ᱨᱮᱱᱟᱜ ᱠᱟᱛᱷᱟᱢ ᱞᱟᱹᱭ ᱠᱮᱫᱟ, ᱛᱤᱠᱤᱪᱷᱟ ᱡᱚᱨᱩᱨᱟ ᱡᱮ ᱚᱠᱟᱴᱟᱜ ᱵᱚᱱ ᱡᱚᱢᱟ, ᱚᱠᱟᱴᱟᱜ ᱫᱚ ᱵᱟᱵᱚᱱ ᱡᱚᱢᱟ, ᱦᱳᱭ᱾ ᱪᱮᱫ ᱵᱚᱱ ᱠᱚᱨᱟᱣᱟ, ᱦᱮᱸ, ᱱᱚᱣᱟ ᱠᱚ ᱡᱩᱫᱤ ᱵᱚᱱ ᱫᱤᱥᱟᱹ ᱫᱚᱦᱚᱣᱟᱜᱼᱟ, ᱟᱨᱠᱤ ᱢᱚᱱᱮ ᱨᱮᱭᱟᱜ ᱟᱨ ᱵᱚᱱ ᱯᱟᱞᱚᱱᱟ, ᱛᱟᱦᱞᱮ ᱫᱚ ᱟᱹᱰᱤ ᱵᱷᱟᱹᱜᱤ ᱠᱟᱱᱟ᱾ ᱡᱮᱢᱚᱱ ᱰᱟᱭᱮᱴ, ᱡᱩᱫᱤ ᱦᱮᱞᱫᱤ ᱰᱟᱭᱮᱴ, ᱟᱵᱚ ᱡᱚᱢ ᱡᱚᱠᱷᱚᱱ ᱵᱷᱟᱜᱮ ᱴᱷᱤᱠ ᱵᱚᱱ ᱡᱚᱢᱟ, ᱥᱚᱵᱽᱡᱤ, ᱯᱷᱨᱮᱥ ᱥᱚᱵᱽᱡᱤ, ᱱᱮᱛᱟᱨ ᱡᱩᱜᱽ ᱨᱮᱱ ᱜᱤᱫᱽᱨᱟᱹ ᱯᱤᱫᱽᱨᱟᱹ ᱠᱚᱲᱟ ᱠᱩᱲᱤ ᱡᱚᱛᱚ ᱯᱷᱨᱤᱡᱽ ᱨᱮᱭᱟᱜ, ᱵᱟᱡᱟᱨ ᱨᱮᱭᱟᱜ ᱠᱚ ᱠᱤᱨᱤᱧ ᱠᱟᱛᱮ ᱠᱚ ᱡᱚᱢᱟ᱾ ᱱᱚᱣᱟ ᱨᱮᱫᱚ ᱡᱚᱛᱚ ᱯᱨᱤᱡᱟᱨᱵᱷᱮᱴᱤᱵᱷ ᱛᱟᱦᱮᱱᱟ᱾ ᱱᱚᱣᱟ ᱫᱚ ᱟᱵᱚ ᱦᱚᱲᱢᱚ ᱞᱟᱹᱜᱤᱫ ᱫᱚ ᱵᱟᱝ ᱵᱷᱟᱜᱮᱭᱟ᱾ ᱚᱱᱟᱛᱮ ᱱᱚᱣᱟ ᱠᱚ ᱵᱟᱫ ᱠᱟᱛᱮ ᱚᱠᱟᱴᱟᱜ ᱯᱷᱨᱮᱥ ᱦᱩᱭᱩᱜ ᱠᱟᱱᱟ, ᱯᱷᱨᱮᱥ ᱵᱷᱮᱡᱤᱴᱮᱵᱚᱞᱥ, ᱯᱷᱚᱞ ᱟᱨᱠᱤ ᱡᱚᱢ ᱦᱩᱭᱩᱜᱼᱟ᱾ ᱟᱨ ᱦᱩᱭᱩᱜ ᱠᱟᱱᱟ ᱠᱤ, ᱟᱨ ᱮᱠᱥᱟᱨᱥᱟᱭᱤᱡᱽ ᱠᱚᱨᱟᱣ ᱦᱩᱭᱩᱜᱼᱟ᱾ ᱟᱪᱪᱷᱟ᱾ Daily exercise. ᱢᱟᱱᱮ ᱫᱩᱲᱩᱵ ᱠᱟᱛᱮ ᱚᱯᱷᱤᱥ ᱨᱮᱠᱚ ᱠᱟᱹᱢᱤᱭᱮᱫᱟ, ᱡᱚᱢ ᱵᱟᱲᱟ ᱠᱟᱛᱮ ᱟᱨᱦᱚᱸ ᱠᱚ ᱫᱩᱲᱩᱵ ᱠᱟᱛᱮ ᱠᱚ ᱚᱯᱷᱤᱥ ᱨᱮᱜᱮ ᱠᱚ ᱠᱟᱹᱢᱤᱭᱮᱫᱟ᱾ ᱟᱫᱚ ᱡᱚᱛᱚ ᱦᱚᱲᱟᱜ ᱪᱮᱫ ᱦᱩᱭᱩᱜ ᱠᱟᱱᱟ, ᱡᱚᱛᱚ ᱢᱚᱴᱟ ᱜᱮᱠᱚ ᱦᱩᱭᱩᱜ ᱠᱟᱱᱟ᱾ ᱟᱫᱚ ᱚᱱᱟ ᱦᱤᱥᱟᱹᱵ ᱠᱟᱛᱮ ᱫᱚ ᱢᱩᱥᱠᱤᱞ ᱜᱮᱭᱟ᱾ ᱟᱫᱚ ᱚᱱᱟ ᱵᱚᱰᱤ ᱢᱟᱥ ᱤᱱᱰᱮᱠᱥ, ᱢᱟᱱᱮ ᱟᱢᱟᱜ ᱛᱤᱱᱟᱹᱜ ᱦᱟᱭᱤᱴ, ᱛᱤᱱᱟᱹᱜ ᱣᱮᱴ, ᱚᱱᱟ ᱦᱤᱥᱟᱹᱵ ᱛᱮ ᱟᱢᱟᱜ ᱚᱱᱟ ᱫᱚ ᱢᱤᱫᱴᱮᱱ ᱢᱮᱱᱟᱜᱼᱟ, ᱚᱱᱟ ᱠᱷᱚᱱ ᱠᱚᱢ ᱜᱮ ᱫᱚᱦᱚ ᱦᱩᱭᱩᱜᱼᱟ᱾ ᱦᱳᱭ᱾ BMI ᱫᱚ ᱠᱚᱢ ᱛᱟᱦᱮᱱ ᱜᱮ ᱵᱷᱟᱜᱮᱭᱟ ᱟᱨᱠᱤ᱾ ᱟᱨ ᱦᱩᱭᱩᱜ ᱠᱟᱱᱟ ᱵᱮᱰ ᱦᱮᱵᱤᱴ, ᱡᱮ ᱚᱠᱟᱴᱟᱜ ᱵᱚᱱ ᱤᱭᱟᱹᱭᱟ, ᱡᱮᱢᱚᱱ ᱴᱳᱵᱟᱠᱳ, ᱮᱞᱠᱳᱦᱚᱞ, ᱨᱮᱰ ᱢᱤᱴ, ᱱᱚᱣᱟ ᱠᱚᱫᱚ ᱵᱟᱠᱚ ᱡᱚᱢ ᱜᱮ ᱴᱷᱤᱠᱟ᱾ ᱥᱩᱯᱟᱨᱤ, ᱠᱷᱚᱭᱮᱨ, ᱡᱚᱨᱫᱟ, ᱱᱚᱣᱟ ᱠᱚ ᱴᱳᱵᱟᱠᱳ ᱯᱨᱚᱰᱟᱠᱥᱚᱱ, ᱚᱠᱟᱴᱟᱜ ᱴᱳᱵᱟᱠᱳ ᱦᱩᱭᱩᱜᱼᱟ, ᱚᱱᱟ ᱫᱚ ᱜᱩᱴᱠᱟ, ᱱᱚᱣᱟ ᱫᱚ ᱵᱟᱝ ᱡᱚᱢ ᱜᱮ ᱴᱷᱤᱠ ᱠᱟᱱᱟ᱾ ᱟᱨ ᱱᱚᱣᱟ ᱠᱚᱜᱮ ᱡᱩᱫᱤ ᱱᱮᱛᱟᱨ ᱡᱩᱜᱽ ᱨᱮᱱ ᱠᱚᱲᱟ ᱠᱩᱲᱤ, ᱜᱚᱜᱚ ᱵᱟᱵᱟ ᱠᱚ ᱡᱚᱛᱚ ᱠᱚ, ᱟᱛᱛᱤᱭᱚ ᱥᱚᱡᱚᱱ ᱛᱤᱱᱟᱹᱜ ᱠᱚ ᱢᱮᱱᱟᱜ ᱠᱚᱣᱟ, ᱡᱚᱛᱚ ᱠᱚ ᱞᱟᱹᱭ ᱟᱠᱚ ᱠᱷᱟᱱ ᱫᱚ ᱟᱹᱰᱤ ᱱᱟᱯᱟᱭ ᱜᱮ ᱦᱩᱭᱩᱜᱼᱟ᱾ ᱟᱫᱚ ᱟᱵᱚ ᱦᱚᱲ ᱵᱷᱤᱛᱨᱤ ᱨᱮ ᱠᱮᱱᱥᱟᱨ ᱫᱚ ᱠᱚᱢ ᱜᱚᱫᱚᱜ ᱛᱟᱞᱮᱭᱟ᱾ ᱦᱳᱭ᱾ ᱜᱤᱫᱽᱨᱟᱹ ᱠᱚᱨᱮ ᱦᱚᱸ ᱠᱤ ᱠᱮᱱᱥᱟᱨ ᱨᱮᱱᱟᱜ ᱞᱚᱠᱠᱷᱚᱱ ᱢᱮᱱᱟᱜ ᱜᱮᱭᱟ? ᱜᱤᱫᱽᱨᱟᱹ ᱠᱚᱣᱟᱜ ᱦᱚᱸ ᱠᱮᱱᱥᱟᱨ ᱨᱮᱭᱟᱜ ᱞᱚᱠᱠᱷᱚᱱ ᱢᱮᱱᱟᱜ ᱛᱟᱠᱚᱣᱟ᱾ ᱩᱱᱠᱩ ᱜᱤᱫᱽᱨᱟᱹ ᱠᱚᱣᱟᱜ ᱫᱚ ᱢᱮᱫ ᱨᱮᱭᱟᱜ ᱠᱮᱱᱥᱟᱨ ᱦᱩᱭᱩᱜ ᱫᱚ ᱨᱮᱴᱤᱱᱳᱵᱞᱟᱥᱴᱳᱢᱟ, ᱱᱮᱛᱟᱨ ᱫᱚ ᱩᱱᱟᱹᱜ ᱫᱚ ᱵᱟᱝ ᱧᱮᱞ ᱧᱟᱢᱚᱜᱼᱟ᱾ ᱨᱮᱴᱤᱱᱳᱵᱞᱟᱥᱴᱳᱢᱟ ᱢᱮᱫ ᱫᱚ ᱩᱰᱩᱠ ᱛᱩᱫᱩᱜ ᱠᱟᱱᱟ ᱚᱱᱠᱟ᱾ ᱟᱪᱪᱷᱟ᱾ ᱞᱤᱭᱩᱠᱳᱢᱤᱭᱟ ᱦᱩᱭ ᱫᱟᱲᱮᱭᱟᱜᱼᱟ, ᱵᱞᱟᱰ ᱠᱮᱱᱥᱟᱨ ᱦᱩᱭ ᱫᱟᱲᱮᱭᱟᱜᱼᱟ᱾ ᱛᱚ ᱠᱮᱱᱥᱟᱨ ᱦᱩᱭ ᱞᱮᱱᱠᱷᱟᱱ ᱢᱤᱫᱴᱟᱝ ᱜᱮ ᱩᱯᱟᱹᱭ, ᱰᱟᱠᱛᱟᱨ ᱴᱷᱮᱱ ᱪᱟᱞᱟᱜ ᱟᱨ ᱰᱟᱠᱛᱟᱨᱟᱜ ᱠᱟᱛᱷᱟ ᱢᱚᱛᱚᱱ ᱛᱮ ᱛᱤᱠᱤᱪᱷᱟ᱾ ᱢᱟᱱᱚᱛᱤᱭᱟᱹ ᱰᱚᱠᱴᱚᱨ ᱴᱩᱰᱩ, ᱟᱢ ᱴᱷᱮᱱ ᱠᱷᱚᱱᱟᱜ ᱟᱹᱰᱤ ᱟᱭᱢᱟ ᱠᱟᱛᱷᱟ ᱠᱮᱱᱥᱟᱨ ᱟᱡᱟᱨ ᱵᱟᱵᱚᱫ ᱛᱮ ᱵᱟᱰᱟᱭ ᱧᱟᱢ ᱮᱱᱟ, ᱚᱱᱟ ᱠᱷᱟᱹᱛᱤᱨ ᱟᱭᱢᱟ ᱥᱟᱨᱦᱟᱣ᱾ ᱢᱟ ᱮᱱᱠᱷᱟᱱ ᱡᱚᱦᱟᱨ᱾ ᱡᱚᱦᱟᱨ᱾ ᱠᱮᱱᱥᱟᱨ ᱵᱟᱵᱚᱫ ᱛᱮ ᱰᱟᱠᱛᱟᱨ ᱯᱟᱨᱩᱞ ᱴᱩᱰᱩ ᱥᱟᱶ ᱠᱩᱯᱩᱞᱤ ᱨᱚᱯᱚᱲ ᱯᱮ ᱟᱸᱡᱚᱢ ᱠᱮᱫᱟ᱾ ᱠᱩᱠᱞᱤ ᱨᱮᱫᱚ ᱛᱟᱦᱮᱸ ᱠᱟᱱᱟᱭ ᱟᱞᱞᱟᱫᱤ ᱢᱩᱨᱢᱩ᱾ ᱜᱟᱯᱟᱱᱟᱜ ᱥᱟᱱᱛᱟᱲᱤ ᱟᱠᱷᱲᱟ ᱨᱮ ᱞᱟᱭᱤᱵᱷ ᱯᱷᱳᱱ ᱤᱱ ᱯᱨᱳᱜᱨᱟᱢ ᱨᱮᱯᱮ ᱟᱸᱡᱚᱢᱟ ᱨᱟᱵᱟᱝ ᱫᱤᱱ ᱨᱮ ᱟᱹᱥᱩᱞ ᱡᱤᱭᱟᱹᱞᱤ ᱠᱚᱣᱟᱜ ᱡᱚᱛᱚᱱ ᱡᱚᱜᱟᱣ, ᱱᱚᱣᱟ ᱥᱟᱛᱟᱢ ᱵᱟᱵᱚᱫ ᱛᱮ ᱰᱟᱠᱛᱟᱨ ᱢᱟᱛᱚᱝᱜᱚᱱᱤ ᱥᱚᱨᱮᱱ ᱥᱟᱶ ᱠᱩᱯᱩᱞᱤ ᱨᱚᱯᱚᱲ᱾ ᱤᱱᱟᱹ ᱛᱟᱭᱱᱚᱢ 5 ᱴᱟᱲᱟᱝ 30 ᱴᱤᱲᱤᱡ ᱚᱠᱛᱚ ᱨᱮ ᱟᱸᱡᱚᱢᱟᱯᱮ ᱜᱟᱭᱟᱱ ᱵᱤᱨᱥᱟ ᱢᱩᱱᱰᱟ, ᱚᱞ ᱟᱨ ᱥᱟᱯᱲᱟᱣ ᱯᱚᱨᱤᱢᱚᱞ ᱦᱮᱢᱵᱽᱨᱚᱢ᱾ ᱥᱤᱸᱜᱟᱹᱲ ᱵᱮᱲᱟ ᱨᱮᱭᱟᱜ ᱥᱟᱱᱛᱟᱲᱤ ᱟᱠᱷᱲᱟ ᱨᱮᱯᱮ ᱟᱸᱡᱚᱢᱟ ᱠᱚᱢᱚᱞᱟᱠᱟᱱᱛᱚ ᱦᱮᱢᱵᱽᱨᱚᱢ ᱟᱨ ᱥᱟᱶᱛᱮᱱ ᱠᱚᱣᱟᱜ ᱥᱮᱨᱮᱧ, ᱠᱚᱞᱭᱟᱱᱤ ᱢᱩᱨᱢᱩ ᱟᱨ ᱥᱟᱶᱛᱮᱱ ᱠᱚᱣᱟᱜ ᱥᱮᱨᱮᱧ, ᱞᱚᱠᱠᱷᱚᱱ ᱢᱟᱱᱰᱤᱭᱟᱜ ᱥᱮᱨᱮᱧ ᱟᱨ ᱯᱮ ᱟᱸᱡᱚᱢᱟ ᱰᱤᱡᱤᱴᱟᱞ ᱥᱮᱪᱮᱫ ᱯᱟᱦᱴᱟ ᱨᱮ ᱡᱩᱣᱟᱹᱱ ᱠᱚᱣᱟᱜ ᱦᱩᱵᱤᱜᱚᱛ, ᱱᱚᱣᱟ ᱥᱟᱛᱟᱢ ᱵᱟᱵᱚᱛ ᱛᱮ ᱛᱷᱩᱛᱤ᱾ ᱟᱸᱡᱚᱢ ᱠᱮᱫ ᱛᱟᱵᱚᱱᱟᱯᱮ ᱜᱟᱯᱟᱱᱟᱜ ᱟᱠᱷᱲᱟ ᱠᱟᱹᱢᱤ ᱦᱚᱨᱟ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾